ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱚ ᱟᱨ ᱢᱤᱫᱴᱮᱱ ᱱᱟᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱦᱳᱭ᱾ ᱛᱮᱦᱮᱧ ᱱᱚᱜᱼᱚᱭ ᱦᱟᱸᱜ ᱥᱮᱴᱮᱨ ᱤᱫᱤᱭᱮᱱᱟ, ᱢᱮᱱᱫᱚ ᱥᱮᱴᱮᱨ ᱩᱛᱟᱹᱨ ᱟᱠᱟᱱᱟ ᱦᱟᱸᱜ ᱜᱚᱢᱦᱟ ᱯᱟᱨᱟᱵᱽ᱾ ᱦᱳᱭ᱾ ᱜᱚᱢᱦᱟ ᱯᱟᱨᱟᱵᱽ ᱦᱟᱸᱜ ᱥᱮᱴᱮᱨ ᱩᱛᱟᱹᱨ ᱟᱠᱟᱱᱟ, ᱡᱟᱦᱟᱸ ᱠᱤ ᱨᱟᱠᱷᱤ ᱯᱩᱨᱱᱤᱢᱟ ᱦᱚᱸ ᱵᱚᱱ ᱢᱮᱛᱟᱜ ᱠᱟᱱᱟ ᱫᱤᱠᱩ ᱛᱮᱫᱚ ᱦᱟᱸᱜ, ᱪᱷᱟᱹᱛᱤᱠ ᱛᱮ ᱦᱟᱸᱜ ᱨᱟᱠᱷᱤ ᱯᱩᱨᱱᱤᱢᱟ, ᱟᱨ ᱵᱟᱝ ᱥᱟᱱᱛᱟᱲ ᱛᱮ ᱜᱚᱢᱦᱟ ᱯᱟᱨᱟᱵᱽ᱾ ᱛᱮ ᱱᱚᱜᱼᱚᱭ ᱱᱚᱣᱟ ᱡᱤᱱᱤᱥ ᱜᱮ ᱦᱟᱸᱜ ᱵᱟᱨᱭᱟ ᱡᱤᱱᱤᱥ ᱡᱚ ᱢᱮᱥᱟ ᱟᱠᱟᱱ ᱫᱚ, ᱱᱚᱜᱼᱚᱭ ᱱᱚᱣᱟ ᱰᱟᱣᱩᱴ ᱜᱮ ᱦᱟᱸᱜ ᱛᱮᱦᱮᱧᱟᱜ ᱵᱷᱤᱰᱤᱭᱳ ᱨᱮᱫᱚ ᱵᱚᱱ ᱠᱞᱤᱭᱟᱨᱟ᱾ ᱟᱨ ᱟᱹᱞᱤᱧ ᱪᱟᱞᱟᱜ ᱛᱮ ᱦᱟᱸᱜ ᱱᱟᱹᱭ ᱜᱚᱢᱠᱮ ᱛᱟᱹᱠᱤᱱ ᱦᱮᱱᱟᱜ ᱠᱤᱱᱟ, ᱱᱩᱠᱤᱱ ᱫᱚ ᱦᱟᱸᱜ ᱪᱟᱸᱫᱽᱨᱟᱭ ᱥᱚᱨᱮᱱ ᱛᱟᱹᱠᱤᱱ᱾ ᱟᱨ ᱱᱩᱠᱤᱱ ᱫᱚ ᱦᱟᱸᱜ ᱚᱞᱪᱤᱠᱤ ᱛᱮᱠᱤᱱ ᱯᱤᱡᱤ ᱠᱟᱜᱼᱟ, ᱢᱮᱱᱫᱚ ᱟᱵᱚ ᱡᱮ ᱚᱞᱪᱤᱠᱤ ᱛᱮ ᱯᱤᱡᱤ ᱠᱟᱜᱼᱟ ᱠᱤᱱ, ᱡᱟᱥᱴ ᱯᱟᱥ ᱟᱣᱩᱴ ᱥᱴᱩᱰᱮᱱᱴ ᱠᱟᱱᱟ ᱠᱤᱱ, ᱢᱮᱱᱫᱚ ᱡᱟᱥᱴ ᱠᱤᱱ ᱠᱚᱢᱯᱞᱤᱴ ᱠᱟᱛᱮᱫ ᱠᱤᱱ ᱦᱮᱡ ᱟᱠᱟᱱᱟ᱾ ᱛᱚ ᱱᱚᱜᱼᱚᱭ ᱱᱚᱣᱟ ᱛᱮᱦᱮᱧ ᱵᱚᱱ ᱠᱞᱤᱭᱟᱨᱟ, ᱟᱹᱞᱤᱧ ᱡᱟᱦᱟᱸ ᱜᱮ ᱦᱟᱸᱜ ᱞᱤᱧ ᱵᱟᱲᱟᱭᱟ ᱱᱚᱣᱟ ᱤᱫᱤ ᱠᱟᱛᱮᱫ, ᱱᱩᱠᱤᱱ ᱡᱟᱦᱟᱸ ᱠᱤᱱ ᱵᱟᱲᱟᱭᱟ, ᱟᱨ ᱵᱟᱝ ᱟᱞᱮ ᱦᱟᱸᱜ ᱡᱟᱦᱟᱸ ᱛᱤᱱᱟᱹᱜ ᱠᱟᱛᱷᱟ ᱜᱮᱞᱮ ᱞᱟᱹᱭᱟ, ᱱᱚᱣᱟ ᱫᱚ ᱵᱩᱡᱷᱟᱹᱣ ᱠᱟᱛᱮᱫ ᱞᱮ ᱞᱟᱹᱭᱟ, ᱟᱨ ᱵᱟᱝ ᱟᱹᱰᱤ ᱜᱟᱱ ᱦᱚᱲ ᱠᱚ ᱠᱩᱠᱞᱤ ᱵᱟᱲᱟ ᱠᱟᱛᱮᱫ ᱦᱟᱸᱜ ᱛᱮᱦᱮᱧᱟᱜ ᱵᱷᱤᱰᱤᱭᱳ ᱫᱚ ᱵᱮᱱᱟᱣ ᱦᱩᱭᱩᱜ ᱠᱟᱱᱟ᱾ ᱦᱳᱭ᱾ ᱟᱪᱪᱷᱟ ᱪᱟᱸᱫᱽᱨᱟᱭ ᱜᱚᱢᱠᱮ, ᱟᱹᱵᱤᱱ ᱢᱤᱫ ᱠᱟᱛᱷᱟ ᱞᱤᱧ ᱠᱩᱞᱤ ᱵᱤᱱᱟ, ᱱᱚᱜᱼᱚᱭ ᱡᱮ ᱠᱩᱱᱟᱹᱢᱤ ᱡᱟᱦᱟᱸ ᱠᱩᱱᱟᱹᱢᱤ ᱦᱤᱞᱳᱜ ᱡᱮ ᱜᱚᱢᱦᱟ ᱯᱟᱨᱟᱵᱽ ᱛᱟᱵᱚᱱ, ᱟᱪᱪᱷᱟ, ᱱᱚᱣᱟ ᱜᱚᱢᱦᱟ ᱯᱟᱨᱟᱵᱽ ᱫᱚ ᱥᱮᱫᱟᱭ ᱠᱷᱚᱡ ᱛᱟᱦᱮᱸ ᱠᱟᱱᱟ ᱥᱮ ᱱᱮᱛᱟᱨᱟᱜ ᱠᱟᱱᱟ? ᱵᱟᱝᱟ, ᱜᱚᱢᱦᱟ ᱯᱟᱨᱟᱵᱽ ᱫᱚ ᱮᱠᱪᱩᱭᱮᱞᱤ ᱥᱮᱫᱟᱭ ᱠᱷᱚᱱ ᱥᱮᱫᱟᱭ ᱠᱷᱚᱱ ᱜᱮ ᱛᱟᱦᱮᱸ ᱠᱟᱱᱟ᱾ ᱟᱪᱪᱷᱟ, ᱵᱟᱲᱟᱭ ᱠᱮᱜᱼᱟ ᱵᱚᱱ ᱜᱚᱢᱦᱟ ᱯᱟᱨᱟᱵᱽ ᱫᱚ ᱥᱮᱫᱟᱭ ᱠᱷᱚᱡ, ᱢᱮᱱ ᱫᱚ ᱦᱟᱸᱜ ᱟᱵᱚ ᱥᱟᱱᱛᱟᱲ ᱡᱟᱹᱛᱤᱭᱟᱜ, ᱟᱵᱚᱣᱟᱜ ᱯᱟᱨᱟᱵᱽ ᱠᱟᱱᱟ᱾ ᱟᱪᱪᱷᱟ, ᱱᱚᱜᱼᱚᱭ ᱡᱮ ᱚᱱᱟ ᱥᱟᱞᱟᱜ ᱛᱮᱠᱚ ᱞᱟᱹᱭᱮᱜᱼᱟ, ᱟᱸᱡᱚᱢ ᱵᱟᱲᱟ ᱟᱠᱟᱱᱟ ᱡᱮ ᱨᱚᱠᱥᱟ ᱵᱚᱱᱫᱷᱚᱱ, ᱦᱤᱱᱫᱤ ᱛᱮᱠᱚ ᱞᱟᱹᱭᱟ ᱨᱟᱠᱥᱟ ᱵᱚᱱᱫᱷᱚᱱ, ᱟᱨ ᱩᱲᱤᱭᱟ ᱛᱮ ᱡᱟᱦᱟᱸ ᱠᱤ ᱨᱟᱠᱷᱤ ᱯᱩᱨᱱᱤᱢᱟ᱾ ᱛᱚ ᱱᱚᱣᱟ ᱦᱚᱸ ᱥᱮᱫᱟᱭ ᱠᱷᱚᱡ ᱥᱮ ᱱᱮᱛᱟᱨ ᱥᱮ ᱚᱠᱟ ᱞᱮᱠᱟ? ᱱᱚᱣᱟ ᱦᱚᱸ ᱟᱵᱚᱣᱟᱜ ᱯᱟᱨᱟᱵᱽ ᱠᱟᱱᱟ ᱥᱮ ᱵᱟᱝ? ᱱᱚᱣᱟ ᱫᱚ ᱟᱵᱚᱣᱟᱜ ᱯᱟᱨᱟᱵᱽ ᱫᱚ ᱵᱟᱝ ᱠᱟᱱᱟ᱾ ᱟᱪᱪᱷᱟ᱾ ᱠᱤᱱᱛᱩ ᱪᱷᱟᱹᱛᱤᱠ ᱠᱚᱫᱚ ᱛᱤᱥ ᱥᱮᱫᱟᱭ ᱠᱷᱚᱱ ᱠᱚ ᱢᱟᱱᱟᱣᱮᱫ ᱛᱟᱦᱮᱸ ᱥᱮ ᱵᱟᱠᱚ ᱢᱟᱱᱟᱣᱮᱫ ᱛᱟᱦᱮᱸ, ᱟᱵᱚᱣᱟᱜ ᱫᱚ ᱵᱟᱝ ᱠᱟᱱᱟ᱾ ᱟᱵᱚᱣᱟᱜ ᱫᱚ ᱱᱚᱣᱟ ᱫᱚ ᱵᱟᱝ ᱠᱟᱱᱟ᱾ ᱵᱮᱥ ᱴᱷᱤᱠ ᱵᱤᱱ ᱵᱟᱰᱟᱭᱟ, ᱟᱵᱚᱣᱟᱜ ᱫᱚ ᱵᱟᱝ ᱟᱵᱚᱣᱟᱜ ᱫᱚ ᱵᱟᱝ ᱠᱟᱱᱟ᱾ ᱟᱪᱪᱷᱟ, ᱛᱚ ᱯᱳᱭᱞᱳ ᱨᱮᱜᱮ ᱰᱟᱣᱩᱴ ᱫᱚᱵᱚᱱ ᱠᱞᱤᱭᱟᱨᱚᱜ ᱠᱟᱱᱟ᱾ ᱨᱟᱠᱷᱤ ᱯᱩᱨᱱᱤᱢᱟ, ᱚᱠᱟ ᱡᱮ ᱨᱟᱠᱷᱤ ᱵᱚᱭᱦᱟ ᱢᱤᱥᱨᱟ ᱨᱟᱠᱷᱤ ᱠᱚ ᱛᱚᱞᱚᱜ ᱠᱟᱱᱟ, ᱡᱮ ᱨᱚᱠᱥᱟ ᱵᱚᱱᱫᱷᱚᱱ ᱠᱚ ᱞᱟᱹᱭᱮᱜᱼᱟ, ᱱᱚᱣᱟ ᱫᱚ ᱟᱵᱚᱣᱟᱜ ᱫᱚ ᱵᱟᱝ ᱠᱟᱱᱟ, ᱟᱵᱚ ᱠᱷᱮᱨᱣᱟᱲ ᱡᱟᱹᱛᱤᱭᱟᱜ ᱫᱚ ᱵᱟᱝ ᱠᱟᱱᱟ᱾ ᱟᱪᱪᱷᱟ, ᱚᱱᱟ ᱫᱚ ᱢᱤᱫ ᱫᱷᱟᱨᱮ ᱮᱱᱟ᱾ ᱜᱚᱢᱦᱟ ᱯᱟᱨᱟᱵᱽ, ᱡᱟᱦᱟᱸ ᱠᱤ ᱜᱚᱢᱦᱟ ᱵᱚᱱ ᱢᱮᱛᱟᱜ ᱠᱟᱱᱟ, ᱚᱱᱮ ᱚᱱᱟ ᱫᱚ ᱟᱵᱚᱣᱟᱜ ᱠᱟᱱᱟ᱾ ᱢᱮᱱᱠᱷᱟᱱ ᱵᱟᱱᱟᱨ ᱜᱮ ᱠᱩᱱᱟᱹᱢᱤ ᱦᱤᱞᱳᱜ ᱜᱮ ᱯᱟᱲᱟᱜ ᱠᱟᱱᱟ᱾ ᱢᱮᱥᱟ ᱟᱠᱟᱱᱟ᱾ ᱚᱱᱟ ᱠᱷᱟᱹᱛᱤᱨ ᱟᱵᱚ ᱥᱟᱱᱛᱟᱲ ᱦᱚᱲ, ᱠᱷᱮᱨᱣᱟᱲ ᱦᱚᱲ ᱵᱟᱠᱚ ᱴᱷᱤᱠᱟᱹ ᱫᱟᱲᱮᱭᱟᱜ ᱠᱟᱱᱟ ᱚᱠᱟ ᱫᱚ ᱟᱵᱚᱣᱟᱜ, ᱚᱠᱟ ᱫᱚ ᱪᱷᱟᱹᱛᱤᱠᱟᱜ᱾ ᱦᱮᱸ ᱥᱮ ᱵᱟᱝ? ᱛᱚ ᱠᱟᱹᱴᱤᱡ ᱵᱷᱤᱛᱤᱨ ᱥᱮᱱ ᱵᱚᱱ ᱵᱚᱞᱚᱱᱟ᱾ ᱱᱚᱣᱟ ᱫᱚ ᱱᱚᱣᱟ ᱠᱷᱟᱹᱞᱤ ᱜᱚᱢᱦᱟ ᱯᱟᱨᱟᱵᱽ ᱥᱩᱢᱩᱝ ᱫᱚ ᱵᱟᱝᱟ, ᱫᱩᱱᱤᱭᱟᱹ ᱨᱮ ᱟᱹᱰᱤ ᱜᱟᱱ ᱱᱚᱝᱠᱟᱱ ᱯᱟᱨᱟᱵᱽ ᱦᱮᱱᱟᱜᱼᱟ ᱡᱟᱦᱟᱸ ᱠᱤ ᱪᱷᱟᱹᱛᱤᱠᱟᱜ ᱯᱟᱨᱟᱵᱽ ᱥᱟᱞᱟᱜ ᱟᱵᱚᱣᱟᱜ ᱢᱮᱥᱟ ᱟᱠᱟᱱᱟ᱾ ᱚᱠᱟ ᱞᱮᱠᱟ ᱢᱮᱥᱟ ᱟᱠᱟᱱᱟ? ᱯᱩᱭᱞᱩ ᱵᱚᱱ ᱞᱟᱹᱭᱟ, ᱟᱵᱚ ᱵᱷᱟᱨᱚᱛ ᱫᱤᱥᱚᱢ ᱫᱚ ᱢᱤᱫᱴᱟᱝ ᱦᱤᱱᱫᱩ ᱨᱟᱥᱴᱨᱚ ᱠᱟᱱᱟ᱾ ᱦᱤᱱᱫᱩ ᱨᱟᱥᱴᱨᱚ᱾ ᱦᱤᱱᱫᱩ ᱦᱚᱲ ᱵᱟᱹᱲᱛᱤ ᱢᱮᱱᱟᱜ ᱠᱚᱣᱟ, ᱦᱤᱱᱫᱩ ᱫᱷᱚᱨᱚᱢ ᱨᱮᱱ ᱦᱚᱲ ᱵᱟᱹᱲᱛᱤ ᱢᱮᱱᱟᱜ ᱠᱚᱣᱟ᱾ ᱟᱪᱪᱷᱟ, ᱢᱤᱫᱴᱟᱝ ᱪᱚᱨᱪ ᱠᱟᱛᱷᱟ ᱡᱩᱫᱤ ᱵᱚᱱ ᱞᱟᱹᱭᱟ, ᱠᱷᱨᱤᱥᱴᱤᱭᱟᱱᱟᱜ ᱠᱟᱛᱷᱟ, ᱠᱷᱨᱤᱥᱴᱤᱭᱟᱱ ᱦᱚᱲ ᱫᱚ ᱵᱮᱥ ᱴᱷᱤᱠ ᱠᱚ ᱵᱟᱰᱟᱭᱟ ᱟᱵᱚᱣᱟᱜ ᱯᱚᱨᱚᱵᱽ ᱫᱚ ᱵᱚᱨᱥᱚ ᱨᱮ ᱢᱤᱫᱴᱟᱝ ᱠᱷᱩᱵ ᱢᱟᱨᱟᱝ ᱯᱚᱨᱚᱵᱽ ᱢᱮᱱᱟᱜᱼᱟ, ᱚᱱᱟ ᱫᱚ ᱠᱷᱩᱵ ᱢᱟᱨᱟᱝ ᱯᱚᱨᱚᱵᱽ ᱫᱚ ᱦᱩᱭᱩᱜ ᱠᱟᱱᱟ, ᱚᱱᱟ ᱫᱚ ᱦᱟᱸᱜ ᱵᱚᱲᱫᱤᱱ᱾ ᱵᱚᱲᱫᱤᱱ᱾ ᱠᱷᱨᱤᱥᱴᱤᱭᱟᱱ ᱦᱚᱲᱟᱜ᱾ ᱠᱷᱨᱤᱥᱴᱤᱭᱟᱱ ᱦᱚᱲᱟᱜ᱾ ᱡᱤᱥᱩ ᱠᱷᱨᱤᱥᱴᱟᱱ ᱡᱟᱦᱟᱸᱭ ᱠᱤ ᱵᱚᱸᱜᱟᱭᱟ ᱠᱚ, ᱡᱤᱥᱩ ᱵᱚᱸᱜᱟ ᱛᱟᱠᱚ ᱟᱠᱚ, ᱛᱚ ᱩᱱᱤ ᱦᱟᱸᱜ ᱠᱚ ᱵᱚᱸᱜᱟᱭᱟ᱾ ᱩᱱᱠᱩ ᱫᱚ ᱵᱮᱥ ᱴᱷᱤᱠ ᱠᱚ ᱵᱟᱰᱟᱭᱟ᱾ ᱩᱱᱠᱩ ᱵᱮᱥ ᱴᱷᱤᱠ ᱠᱚ ᱵᱟᱰᱟᱭᱟ, ᱱᱩᱠᱩ ᱡᱮ ᱥᱚᱨᱚᱥᱚᱛᱤ ᱵᱚᱸᱜᱟ ᱟᱨ ᱵᱟᱝ ᱠᱟᱹᱞᱤ ᱵᱚᱸᱜᱟ, ᱥᱤᱵᱚ ᱵᱚᱸᱜᱟ, ᱱᱩᱠᱩ ᱠᱚᱫᱚ ᱟᱵᱚᱨᱮᱱ ᱫᱚ ᱵᱟᱝ ᱠᱟᱱᱟ ᱠᱚ᱾ ᱠᱷᱨᱤᱥᱴᱤᱭᱟᱱ ᱫᱷᱚᱨᱚᱢ ᱦᱚᱲ ᱫᱚ ᱵᱮᱥ ᱴᱷᱤᱠ ᱠᱚ ᱵᱟᱰᱟᱭᱟ᱾ ᱟᱪᱪᱷᱟ, ᱢᱩᱥᱞᱤᱢ ᱦᱚᱲ ᱵᱮᱥ ᱴᱷᱤᱠ ᱠᱚ ᱵᱟᱰᱟᱭᱟ ᱤᱫ ᱛᱟᱵᱚᱱ, ᱟᱵᱚᱣᱟᱜ ᱯᱚᱨᱚᱵᱽ ᱢᱤᱫᱴᱟᱝ ᱤᱫ, ᱨᱟᱢᱡᱟᱱ ᱢᱤᱫᱴᱟᱝ ᱦᱮᱱᱟᱜ ᱛᱟᱵᱚᱱᱟ᱾ ᱱᱚᱜᱼᱚᱭ ᱱᱚᱝᱠᱟ ᱟᱵᱚ ᱫᱚ ᱟᱞᱞᱟ ᱵᱚᱱ ᱵᱚᱸᱜᱟᱭᱟ, ᱡᱮ ᱜᱚᱬᱮᱥ ᱯᱩᱡᱟᱹ, ᱥᱚᱨᱚᱥᱚᱛᱤ ᱯᱩᱡᱟᱹ, ᱱᱩᱠᱩ ᱠᱚᱫᱚ ᱟᱵᱚᱨᱮᱱ ᱵᱚᱸᱜᱟ ᱫᱚ ᱵᱟᱝ ᱠᱟᱱᱟ ᱠᱚ᱾ ᱠᱷᱨᱤᱥᱴᱤᱭᱟᱱ ᱦᱚᱸᱠᱚ ᱵᱟᱰᱟᱭᱟ, ᱱᱩᱠᱩ ᱢᱩᱥᱞᱤᱢ ᱦᱚᱸᱠᱚ ᱵᱟᱰᱟᱭᱟ᱾ ᱢᱮᱱᱠᱷᱟᱱ ᱟᱵᱚ ᱠᱷᱮᱨᱣᱟᱲ ᱡᱟᱹᱛᱤ ᱫᱚ ᱵᱟᱵᱚᱱ ᱴᱷᱤᱠᱟᱹᱭᱟ ᱚᱠᱚᱭ ᱫᱚ ᱪᱷᱟᱹᱛᱤᱠ ᱨᱮᱱ, ᱚᱠᱚᱭ ᱫᱚ ᱟᱵᱚᱨᱮᱱ᱾ ᱢᱮᱱᱫᱚ ᱚᱠᱚᱭ ᱫᱚ ᱦᱤᱱᱫᱩ ᱨᱮᱱ, ᱚᱠᱚᱭ ᱫᱚ ᱟᱵᱚᱨᱮᱱ᱾ ᱟᱪᱪᱷᱟ, ᱟᱵᱚ ᱦᱩᱭᱩᱜ ᱠᱟᱱᱟ ᱵᱚᱱ ᱥᱟᱨᱱᱟ ᱫᱷᱚᱨᱚᱢ ᱦᱚᱲ᱾ ᱥᱟᱨᱱᱟ ᱫᱷᱚᱨᱚᱢ ᱦᱚᱲ᱾ ᱠᱚᱨ ᱵᱟᱵᱚᱱ ᱧᱟᱢ ᱠᱟᱜᱼᱟ, ᱢᱮᱱᱠᱷᱟᱱ ᱟᱵᱚ ᱫᱚ ᱥᱟᱨᱱᱟ ᱫᱷᱚᱨᱚᱢ᱾ ᱟᱵᱚᱣᱟᱜ ᱠᱟᱞᱪᱟᱨ ᱪᱷᱟᱹᱛᱤᱠᱟᱜ ᱦᱤᱱᱫᱩ ᱫᱷᱚᱨᱚᱢᱟᱜ ᱠᱟᱞᱪᱟᱨ ᱫᱚ ᱵᱷᱮᱜᱟᱨ ᱜᱮᱭᱟ᱾ ᱵᱷᱮᱜᱟᱨ ᱜᱮᱭᱟ᱾ ᱟᱪᱪᱷᱟ, ᱦᱤᱱᱫᱩ ᱫᱷᱚᱨᱚᱢ ᱨᱮᱱ ᱦᱚᱲ ᱫᱚ ᱢᱚᱱᱫᱤᱨ ᱨᱮᱠᱚ ᱵᱚᱸᱜᱟᱭᱟ᱾ ᱢᱚᱱᱫᱤᱨ ᱨᱮᱠᱚ ᱵᱚᱸᱜᱟᱭᱟ᱾ ᱦᱮᱸ? ᱟᱵᱚ ᱫᱚ ᱡᱟᱦᱮᱨ ᱜᱟᱲ ᱨᱮ᱾ ᱡᱟᱦᱮᱨ ᱨᱮ, ᱢᱟᱱᱮ, ᱦᱮᱸ? ᱯᱨᱚᱠᱨᱤᱛᱤ ᱥᱟᱞᱟᱜ ᱥᱚᱢᱵᱚᱱᱫᱷ᱾ ᱯᱨᱚᱠᱨᱤᱛᱤ ᱥᱟᱞᱟᱜ ᱟᱵᱚ ᱫᱚ ᱡᱚᱲᱤᱛᱚ ᱢᱮᱱᱟᱜ ᱵᱚᱱᱟ᱾ ᱢᱮᱱᱟᱜ ᱵᱚᱱᱟ᱾ ᱚᱠᱟ ᱞᱮᱠᱟ? ᱟᱵᱚ ᱫᱚ ᱡᱟᱦᱮᱨ ᱨᱮ ᱫᱟᱨᱮ ᱠᱚ ᱠᱟᱹᱴᱤᱡ ᱛᱟᱦᱮᱸ ᱠᱚᱜᱼᱟ, ᱥᱟᱨᱡᱚᱢ ᱫᱟᱨᱮ ᱠᱚ ᱮᱢᱟᱱ ᱛᱮᱢᱟᱱ ᱠᱟᱹᱴᱤᱡ ᱞᱟᱯᱴᱟ ᱧᱚᱜ, ᱚᱱᱮ ᱚᱱᱟ ᱜᱮ ᱢᱤᱫᱴᱟᱝ ᱡᱟᱦᱮᱨ ᱢᱮᱱᱛᱮ ᱵᱚᱱ ᱧᱩᱛᱩᱢᱟᱜ ᱠᱟᱱᱟ᱾ ᱚᱸᱰᱮ ᱜᱮ ᱪᱷᱟᱢᱰᱟ ᱠᱚ ᱫᱟᱞᱚᱵ ᱧᱚᱜ ᱠᱟᱛᱮ ᱢᱟᱲᱟᱝ ᱫᱚ ᱫᱷᱤᱨᱤ ᱠᱚᱵᱚᱱ ᱵᱚᱸᱜᱟᱣᱟᱜ ᱠᱟᱱ ᱛᱟᱦᱮᱸᱫ, ᱱᱮᱛᱟᱨ ᱱᱮᱛᱟᱨ ᱛᱮ ᱦᱟᱥᱟ ᱨᱮᱱ ᱥᱟᱫᱚᱢ ᱦᱟᱹᱛᱤ ᱠᱚᱠᱚ ᱵᱚᱸᱜᱟ ᱟᱠᱚ ᱠᱟᱱᱟ᱾ ᱢᱮᱱᱠᱷᱟᱱ ᱫᱤᱠᱩ ᱫᱚ ᱵᱟᱝᱟ, ᱥᱤᱨᱢᱤᱴ ᱛᱮᱠᱚ ᱚᱲᱟᱜᱟ, ᱠᱷᱩᱵ ᱢᱟᱨᱟᱝ ᱪᱩᱭᱦᱩᱨᱟᱠᱚ ᱪᱮᱛᱟᱱ, ᱚᱱᱟ ᱫᱚ ᱦᱟᱸᱜ ᱢᱩᱱᱫᱽᱨᱤ ᱦᱩᱭᱮᱱ ᱛᱟᱠᱚᱣᱟ᱾ ᱢᱚᱱᱫᱤᱨ᱾ ᱟᱨ ᱢᱩᱥᱚᱞᱢᱟᱱ ᱦᱚᱸ ᱚᱱᱠᱟ ᱜᱮ ᱯᱟᱠᱟ ᱛᱮᱠᱚ ᱚᱲᱟᱜ ᱛᱮ ᱠᱟᱹᱴᱤᱡ ᱠᱚ, ᱩᱱᱠᱩ ᱦᱚᱸ ᱠᱟᱹᱴᱤᱡ ᱠᱚ ᱰᱤᱡᱟᱭᱤᱱ ᱟᱠᱚᱣᱟᱜ ᱵᱷᱮᱜᱟᱨ ᱜᱮᱭᱟ᱾ ᱟᱪᱪᱷᱟ, ᱠᱷᱨᱤᱥᱴᱟᱱ ᱦᱚᱲ ᱦᱚᱸ ᱚᱱᱠᱟ ᱜᱮ ᱪᱚᱨᱪ ᱠᱚ ᱵᱮᱱᱟᱣ ᱛᱮ ᱪᱮᱛᱟᱱ ᱨᱮ ᱡᱤᱥᱩ ᱵᱚᱸᱜᱟᱭ ᱛᱟᱦᱮᱱ ᱛᱟᱠᱚᱣᱟ᱾ ᱦᱮᱸ ᱥᱮ ᱵᱟᱝ? ᱞᱚᱜᱚ ᱛᱟᱦᱮᱱ ᱛᱟᱠᱚᱣᱟ, ᱠᱨᱚᱥ ᱞᱚᱜᱚ ᱛᱟᱦᱮᱱ ᱛᱟᱠᱚᱣᱟ, ᱚᱱᱟ ᱫᱚ ᱟᱠᱚᱣᱟᱜ᱾ ᱟᱵᱚᱣᱟᱜ ᱫᱚ ᱦᱩᱭᱩᱜ ᱠᱟᱱᱟ ᱡᱟᱦᱮᱨ ᱜᱟᱲ, ᱡᱟᱦᱮᱨ ᱜᱟᱲ᱾ ᱥᱟᱨᱱᱟ ᱫᱷᱚᱨᱚᱢᱟᱜ ᱱᱚᱣᱟ ᱫᱚ᱾ ᱥᱟᱨᱱᱟ ᱫᱷᱚᱨᱚᱢ, ᱥᱟᱱᱛᱟᱲ ᱠᱚᱣᱟᱜ᱾ ᱛᱚ ᱫᱤᱠᱩᱣᱟᱜ ᱠᱟᱨᱥᱟᱫᱤ ᱧᱮᱞ ᱛᱟᱵᱚᱱ ᱯᱮ, ᱩᱱᱠᱩᱣᱟᱜ ᱪᱟᱞᱟᱠᱤ ᱧᱮᱞ ᱛᱟᱵᱚᱱ ᱯᱮ᱾ ᱟᱵᱚ ᱟᱠᱚᱣᱟᱜ ᱫᱷᱚᱨᱚᱢ ᱨᱮ ᱥᱟᱹᱢᱤᱞ ᱵᱟᱠᱷᱨᱟ ᱟᱹᱰᱤ ᱥᱮᱫᱟᱭ ᱠᱷᱚᱡ ᱜᱮ, ᱥᱮᱫᱟᱭ ᱠᱷᱚᱱ ᱜᱮ᱾ ᱛᱚ ᱩᱱᱠᱩ ᱟᱵᱚᱣᱟᱜ ᱯᱟᱨᱟᱵᱽ ᱥᱟᱞᱟᱜ ᱟᱠᱚᱣᱟᱜ ᱢᱤᱢᱤᱫᱴᱟᱝ ᱯᱟᱨᱟᱵᱽ ᱠᱚ ᱢᱮᱥᱟ ᱠᱟᱜᱼᱟ᱾ ᱢᱮᱥᱟ ᱤᱫᱤ ᱠᱟᱜᱼᱟ ᱠᱚ᱾ ᱚᱠᱟ ᱞᱮᱠᱟ? ᱱᱚᱜᱼᱚᱭ ᱡᱟᱦᱟᱸ ᱞᱮᱠᱟ ᱠᱩᱱᱟᱹᱢᱤ ᱡᱚᱠᱷᱟ ᱜᱚᱢᱦᱟ ᱯᱟᱨᱟᱵᱽ ᱯᱟᱲᱟᱣᱮᱱ ᱛᱟᱵᱚᱱᱟ᱾ ᱱᱚᱜᱼᱚᱭ ᱱᱚᱣᱟ ᱱᱤᱛᱚᱜ ᱟᱠᱚ ᱢᱤᱫᱴᱟᱝ ᱠᱩᱱᱟᱹᱢᱤ ᱨᱮ ᱟᱠᱚ ᱠᱚ ᱢᱮᱥᱟ ᱠᱟᱜᱼᱟ ᱨᱟᱠᱷᱤ ᱯᱩᱨᱱᱤᱢᱟ᱾ ᱨᱟᱠᱷᱤ ᱯᱩᱨᱱᱤᱢᱟ᱾ ᱨᱟᱠᱥᱟ ᱵᱚᱱᱫᱷᱚᱱ, ᱦᱮᱸ᱾ ᱱᱚᱣᱟ ᱵᱟᱨᱮᱛᱮ ᱦᱟᱸᱜ ᱛᱟᱭᱚᱢ ᱛᱮ ᱵᱷᱟᱹᱜᱤ ᱧᱚᱜ ᱵᱚᱱ ᱨᱚᱯᱚᱲᱟ, ᱱᱤᱛ ᱢᱟᱲᱟᱝ ᱪᱮᱛᱟᱱ ᱪᱮᱛᱟᱱ ᱵᱚᱱ ᱨᱚᱲ ᱤᱫᱤ ᱞᱮᱜᱮ᱾ ᱦᱮᱸ᱾ ᱛᱚ ᱨᱟᱠᱷᱤ ᱯᱩᱨᱱᱤᱢᱟ ᱠᱚ ᱵᱷᱮᱡᱟ ᱠᱮᱜᱼᱟ, ᱦᱚᱲ ᱵᱟᱠᱚ ᱴᱷᱤᱠᱟᱹ ᱞᱮᱜᱼᱟ ᱚᱠᱚᱭᱟᱜ, ᱚᱠᱟ ᱨᱟᱠᱷᱤ ᱫᱚ ᱚᱠᱚᱭᱟᱜ, ᱟᱵᱚᱣᱟᱜ ᱥᱮ ᱵᱟᱝᱟ, ᱜᱚᱢᱦᱟ ᱫᱚ ᱟᱵᱚᱣᱟᱜ ᱥᱮ ᱵᱟᱝᱟ᱾ ᱟᱪᱪᱷᱟ, ᱢᱮᱥᱟ ᱠᱮᱜᱼᱟ ᱠᱚ, ᱟᱵᱚᱣᱟᱜ ᱢᱮᱱᱛᱮ ᱠᱚ ᱵᱷᱟᱹᱵᱤ ᱠᱮᱜᱼᱟ ᱟᱵᱚ ᱥᱟᱱᱛᱟᱲ ᱦᱚᱲ᱾ ᱟᱪᱪᱷᱟ, ᱚᱱᱮ ᱡᱮ ᱦᱩᱲᱩ ᱠᱚ ᱤᱨ ᱦᱩᱭ ᱯᱚᱨᱮ ᱚᱱᱮ ᱡᱮ ᱢᱤᱫᱴᱟᱝ ᱯᱟᱨᱟᱵᱽ ᱦᱮᱱᱟᱜ ᱛᱟᱵᱚᱱᱟ, ᱦᱟᱯᱮ, ᱤᱨ ᱫᱚ ᱛᱟᱭᱚᱢ, ᱡᱮ ᱜᱮᱞᱮ ᱵᱤᱞᱤ ᱡᱚᱠᱷᱟ ᱢᱤᱫᱴᱟᱝ ᱥᱚᱦᱨᱟᱭᱚᱜ ᱫᱚᱵᱚᱱ᱾ ᱟᱵᱚ ᱜᱟᱹᱭ ᱠᱚᱵᱚᱱ, ᱰᱟᱝᱨᱤ ᱠᱚᱵᱚᱱ ᱵᱚᱸᱜᱟ ᱟᱠᱚ ᱫᱚ, ᱚᱱᱮ ᱡᱮ ᱠᱷᱩᱱᱴᱟᱹᱣ ᱠᱚ ᱫᱚᱵᱚᱱ᱾ ᱠᱷᱩᱱᱴᱟᱹᱣ ᱠᱚᱣᱟ ᱠᱚ᱾ ᱚᱱᱮ ᱩᱱ ᱡᱚᱠᱷᱟ ᱟᱠᱚ ᱢᱤᱫᱴᱟᱝ ᱠᱚ ᱡᱚᱭᱮᱱᱴ ᱠᱮᱜᱼᱟ, ᱪᱮᱫ? ᱠᱟᱹᱲᱤ ᱯᱩᱡᱟᱹ᱾ ᱠᱟᱹᱲᱤ ᱯᱩᱡᱟᱹ᱾ ᱠᱟᱹᱲᱤ ᱯᱩᱡᱟᱹ ᱠᱚ ᱡᱚᱭᱮᱱᱴ ᱠᱮᱜᱼᱟ᱾ ᱠᱟᱹᱲᱤ ᱯᱩᱡᱟᱹ ᱦᱚᱸ ᱟᱫᱷᱟᱱ ᱦᱚᱲ ᱫᱚ ᱟᱵᱚ ᱫᱚᱵᱚᱱ ᱞᱟᱹᱭᱟ ᱠᱟᱹᱲᱤ ᱟᱭᱳ᱾ ᱢᱮᱱᱫᱚ ᱠᱟᱹᱲᱤ ᱵᱚᱸᱜᱟ ᱦᱚᱸ ᱟᱵᱚᱭᱤᱡ ᱢᱮᱱᱛᱮ ᱵᱚᱱ ᱵᱷᱟᱹᱵᱤᱭᱟ᱾ ᱢᱟᱱᱟᱣᱮᱫᱼᱟ ᱠᱚ᱾ ᱫᱤᱥᱚᱢ ᱨᱮ ᱟᱹᱰᱤ ᱜᱟᱱ ᱠᱟᱹᱲᱤ ᱯᱩᱡᱟᱹ ᱠᱚ ᱡᱚᱭᱮᱱᱴ ᱠᱮᱜᱼᱟ᱾ ᱟᱪᱪᱷᱟ, ᱧᱮᱞ ᱢᱮ ᱚᱠᱟ ᱞᱮᱠᱟ ᱟᱠᱚᱣᱟᱜ ᱩᱢᱩᱞ ᱨᱮᱵᱚᱱ ᱩᱢᱩᱞᱚᱜ ᱠᱟᱱᱟ᱾ ᱥᱟᱠᱨᱟᱛ ᱡᱚ ᱥᱮᱴᱮᱨᱚᱜ ᱫᱚ, ᱜᱮᱞᱮ ᱵᱤᱞᱤ ᱠᱚ ᱪᱟᱵᱟ ᱠᱟᱛᱮ, ᱤᱨ ᱠᱚ ᱪᱟᱵᱟ ᱠᱟᱛᱮ, ᱩᱱ ᱡᱚᱠᱷᱟ ᱟᱠᱚ ᱢᱚᱠᱚᱨ ᱥᱚᱝᱠᱨᱟᱱᱛᱤ ᱢᱤᱫᱴᱟᱝ, ᱚᱱᱠᱟ ᱜᱮ ᱠᱩᱱᱟᱹᱢᱤ ᱡᱚᱠᱷᱟ ᱠᱚ ᱫᱚᱦᱚ ᱠᱮᱜᱼᱟ, ᱡᱟᱦᱟᱸ ᱴᱟᱭᱤᱢ ᱨᱮ ᱟᱵᱚᱣᱟᱜ ᱥᱟᱠᱨᱟᱛ᱾ ᱥᱟᱠᱨᱟᱛ ᱨᱮ ᱟᱠᱚ ᱥᱟᱠᱨᱟᱛ, ᱢᱚᱠᱚᱨ ᱥᱚᱝᱠᱨᱟᱱᱛᱤ᱾ ᱢᱚᱠᱚᱨ ᱥᱚᱝᱠᱨᱟᱱᱛᱤ᱾ ᱚᱱᱟ ᱫᱚ ᱦᱟᱱᱟ ᱛᱟᱢᱤᱞᱱᱟᱰᱩ, ᱟᱱᱫᱷᱨᱚ ᱯᱨᱚᱫᱮᱥ ᱠᱚᱨᱮ ᱫᱚ ᱯᱚᱝᱜᱚᱞ ᱠᱚ ᱢᱮᱛᱟᱜᱼᱟ, ᱵᱩᱡᱷᱟᱹᱣ? ᱯᱚᱝᱜᱚᱞ᱾ ᱦᱳᱭ, ᱚᱱᱟ ᱟᱹᱰᱤ ᱢᱟᱨᱟᱝ ᱯᱟᱨᱟᱵᱽ ᱛᱟᱠᱚ᱾ ᱟᱪᱪᱷᱟ᱾ ᱚᱱᱟ ᱫᱚ ᱥᱟᱠᱨᱟᱛ, ᱟᱵᱚ ᱫᱚ ᱦᱟᱸᱜ ᱥᱟᱠᱨᱟᱛ ᱡᱟᱦᱟᱸ᱾ ᱱᱚᱜᱼᱚᱭ ᱱᱚᱝᱠᱟ ᱛᱤᱱᱟᱹᱜ ᱜᱟᱱ ᱯᱟᱨᱟᱵᱽ ᱥᱟᱞᱟᱜ, ᱟᱵᱚᱣᱟᱜ ᱯᱟᱨᱟᱵᱽ ᱥᱟᱞᱟᱜ ᱟᱠᱚ ᱠᱚ ᱢᱮᱥᱟ ᱠᱮᱫ ᱠᱷᱟᱹᱛᱤᱨ ᱟᱵᱚ ᱫᱚ ᱵᱟᱵᱚᱱ ᱴᱷᱤᱠᱟᱹ ᱞᱮᱜᱼᱟ ᱚᱠᱟ ᱫᱚ ᱟᱵᱚᱣᱟᱜ, ᱚᱠᱟ ᱫᱚ ᱦᱤᱱᱫᱩᱣᱟᱜ᱾ ᱦᱳᱭ᱾ ᱥᱚᱢᱟᱱ ᱜᱮᱵᱚᱱ ᱵᱷᱟᱹᱵᱤ ᱠᱮᱜᱼᱟ᱾ ᱛᱚ ᱠᱟᱛᱷᱟ ᱫᱚ ᱦᱩᱭᱩᱜ ᱠᱟᱱᱟ ᱱᱚᱣᱟ, ᱛᱚ ᱱᱚᱜᱼᱚᱭ ᱡᱮ ᱜᱚᱢᱦᱟ ᱯᱟᱨᱟᱵᱽ ᱡᱟᱦᱟᱸ ᱞᱮᱠᱟ, ᱜᱚᱢᱦᱟ ᱯᱟᱨᱟᱵᱽ ᱵᱤᱥᱚᱭ ᱛᱮ ᱱᱤᱛᱚᱜ ᱠᱟᱹᱴᱤᱡ ᱵᱷᱟᱹᱜᱤ ᱧᱚᱜ ᱞᱮ ᱞᱟᱹᱭᱟ᱾ ᱛᱚ ᱟᱹᱰᱤ ᱫᱤᱱ ᱠᱷᱚᱱ ᱜᱮ ᱱᱚᱣᱟ ᱯᱟᱨᱟᱵᱽ ᱫᱚ ᱛᱟᱦᱮᱸ ᱠᱟᱱ ᱛᱟᱵᱚᱱᱟ, ᱟᱨ ᱱᱚᱣᱟ ᱨᱮᱜᱮ ᱪᱷᱟᱹᱛᱤᱠ ᱫᱚ ᱟᱠᱚᱣᱟᱜ ᱥᱟᱞᱟᱜ ᱟᱠᱚ ᱥᱮᱫ ᱵᱚᱱ ᱪᱟᱞᱟᱜ ᱠᱷᱟᱹᱛᱤᱨ ᱟᱠᱚ ᱢᱤᱫᱴᱟᱝ ᱨᱟᱹᱠᱷᱤ ᱯᱩᱨᱱᱤᱢᱟ ᱠᱚ ᱠᱷᱚᱸᱡᱟ ᱠᱮᱫ ᱛᱮ ᱟᱵᱚ ᱦᱚᱸ ᱟᱠᱚᱣᱟᱜ ᱢᱮᱱᱛᱮ ᱠᱚ ᱵᱷᱟᱹᱵᱤ ᱦᱚᱪᱚᱭᱮᱫ ᱵᱚᱱᱟ᱾ ᱦᱳᱭ᱾ ᱱᱚᱜᱼᱚᱭ ᱱᱚᱣᱟ ᱡᱮ ᱨᱟᱹᱠᱷᱤ ᱯᱩᱨᱱᱤᱢᱟ, ᱢᱮᱱᱠᱷᱟᱱ ᱟᱵᱚ ᱫᱚ, ᱟᱵᱚ ᱥᱮᱫᱟᱭ ᱠᱷᱚᱱ ᱜᱮ ᱨᱟᱹᱠᱷᱤ ᱛᱚᱞ ᱯᱷᱚᱞ ᱚᱱᱠᱟ ᱥᱤᱥᱴᱮᱢ ᱠᱚᱫᱚ ᱵᱟᱝ ᱛᱟᱦᱮᱸ ᱠᱟᱱᱟ᱾ ᱥᱮ ᱵᱟᱝᱟ? ᱵᱟᱝ ᱛᱟᱦᱮᱸ ᱠᱟᱱᱟ᱾ ᱱᱮᱛᱟᱨ ᱛᱮᱜᱮ ᱠᱟᱹᱴᱤᱡ ᱚᱱᱮ ᱡᱮ ᱚᱞ ᱯᱟᱲᱦᱟᱣ ᱵᱚᱱ ᱵᱟᱹᱲᱛᱤ ᱤᱫᱤᱭᱮᱱᱟ, ᱥᱤᱠᱷᱱᱟᱹᱛ ᱮᱱᱟ ᱵᱚᱱ, ᱮᱴᱟᱜ ᱞᱮᱝᱜᱩᱭᱮᱡᱽ ᱛᱮ, ᱡᱟᱦᱟᱸ ᱞᱮᱠᱟ ᱦᱤᱱᱫᱩ ᱫᱷᱚᱨᱚᱢᱟᱜ ᱞᱮᱝᱜᱩᱭᱮᱡᱽ ᱛᱮ ᱟᱨ ᱵᱟᱝ ᱤᱝᱞᱤᱥ, ᱩᱲᱤᱭᱟ, ᱦᱤᱱᱫᱤ ᱠᱚᱛᱮ ᱵᱚᱱ ᱥᱤᱠᱷᱱᱟᱹᱛ ᱤᱫᱤᱭᱮᱱ ᱠᱷᱟᱱ ᱩᱱᱠᱩᱣᱟᱜ ᱫᱷᱚᱨᱚᱢ ᱵᱚᱱ ᱴᱷᱤᱠᱟᱹ ᱠᱮᱫ᱾ ᱥᱠᱩᱞ ᱢᱤᱫᱴᱟᱝ ᱜᱤᱫᱽᱨᱟᱹᱭ ᱪᱟᱞᱟᱣᱮᱱ ᱠᱷᱟᱱ ᱪᱮᱫ ᱮ ᱪᱮᱫ ᱠᱮᱜᱼᱟ? ᱥᱚᱨᱚᱥᱚᱛᱤ ᱵᱚᱸᱜᱟ, ᱜᱚᱬᱮᱥ ᱵᱚᱸᱜᱟ᱾ ᱱᱤᱛᱚᱜ ᱧᱮᱞ ᱯᱮ, ᱢᱟᱨᱟᱝ ᱢᱟᱨᱟᱝ ᱵᱤᱞᱰᱤᱝ ᱚᱲᱟᱜ ᱡᱟᱦᱟᱸᱭ ᱥᱟᱱᱛᱟᱲ ᱦᱚᱲ ᱠᱤᱥᱟᱹᱬᱟ ᱠᱚ ᱵᱮᱱᱟᱣᱮᱫᱼᱟ ᱠᱚ, ᱫᱩᱣᱟᱹᱨ ᱨᱮᱢ ᱵᱚᱞᱚᱱᱟ, ᱢᱟᱲᱟᱝ ᱨᱮ ᱢᱤᱫᱴᱟᱝ ᱜᱚᱬᱮᱥ ᱯᱷᱳᱴᱳ ᱛᱟᱦᱮᱱᱟ᱾ ᱜᱚᱬᱮᱥ ᱯᱷᱳᱴᱳ, ᱥᱚᱨᱚᱥᱚᱛᱤ ᱯᱷᱳᱴᱳ᱾ ᱥᱚᱨᱚᱥᱚᱛᱤ ᱯᱷᱳᱴᱳ᱾ ᱩᱱᱠᱩ ᱫᱚ ᱟᱵᱚᱨᱮᱱ ᱫᱚ ᱵᱟᱝ ᱠᱟᱱᱟ ᱠᱚ, ᱩᱱᱠᱩ ᱫᱚ ᱟᱠᱚ ᱫᱚ ᱦᱤᱱᱫᱩ ᱫᱷᱚᱨᱚᱢ ᱨᱮᱱ ᱠᱟᱱᱟ ᱠᱚ᱾ ᱦᱳᱭ᱾ ᱩᱠᱩᱨ ᱚᱸᱰᱮ ᱡᱤᱥᱩᱣᱟᱜ ᱵᱚᱸᱜᱟ ᱵᱟᱯᱮ ᱫᱚᱦᱚ ᱞᱮᱜᱼᱟ? ᱦᱮᱸ? ᱩᱠᱩᱨ ᱚᱸᱰᱮ ᱢᱚᱥᱡᱤᱫ ᱟᱠᱚ ᱡᱚ ᱟᱞᱞᱟᱦ ᱡᱚ ᱢᱤᱫᱴᱟᱝ ᱛᱟᱦᱮᱱ ᱛᱟᱠᱚ ᱫᱚ, ᱢᱤᱫᱴᱟᱝ ᱩᱨᱫᱩ ᱛᱮ ᱚᱞ ᱪᱮᱫ ᱢᱤᱫᱴᱟᱝ, ᱚᱱᱟ ᱠᱚ ᱵᱟᱯᱮ ᱫᱚᱦᱚᱭᱮᱜᱼᱟ? ᱦᱮᱸ? ᱦᱮᱸ ᱥᱮ ᱵᱟᱝᱟ? ᱴᱷᱤᱠ᱾ ᱚᱱᱟ ᱢᱚᱥᱡᱤᱫ ᱯᱷᱳᱴᱳ ᱵᱟᱯᱮ ᱫᱚᱦᱚᱭᱟ, ᱚᱱᱟ ᱠᱚᱫᱚ ᱵᱟᱠᱚ ᱫᱚᱦᱚᱭᱟ, ᱢᱮᱱᱠᱷᱟᱱ ᱦᱤᱱᱫᱩ ᱫᱷᱚᱨᱚᱢ ᱨᱮᱱᱟᱜ ᱯᱷᱳᱴᱳ ᱫᱚᱠᱚ ᱫᱚᱦᱚᱭᱟ, ᱜᱚᱬᱮᱥ ᱵᱚᱸᱜᱟ, ᱥᱚᱨᱚᱥᱚᱛᱤ ᱵᱚᱸᱜᱟ᱾ ᱢᱮᱱᱠᱷᱟᱱ ᱩᱱᱠᱩ ᱫᱚ ᱠᱚ ᱵᱟᱰᱟᱭᱟ ᱡᱮ ᱱᱩᱠᱩ ᱦᱚᱸ ᱟᱵᱚᱨᱮᱱ᱾ ᱱᱩᱠᱩ ᱦᱚᱸ ᱟᱵᱚᱨᱮᱱ, ᱢᱟᱱᱮ ᱩᱱᱠᱩ ᱱᱤᱛᱚᱜ ᱫᱷᱟᱹᱵᱤᱡ ᱵᱟᱠᱚ ᱵᱟᱲᱟᱭᱟ ᱱᱩᱠᱩ ᱫᱚ ᱟᱵᱚᱨᱮᱱ ᱫᱚ ᱵᱟᱝ ᱠᱟᱱᱟ ᱠᱚ᱾ ᱛᱚ ᱚᱱᱮ ᱚᱱᱠᱟ ᱠᱟᱛᱮ ᱥᱠᱩᱞ ᱪᱟᱞᱟᱣ ᱠᱟᱛᱮ ᱚᱸᱰᱮ ᱜᱮ ᱡᱚᱠᱷᱚᱱ ᱫᱤᱠᱩ ᱜᱤᱫᱽᱨᱟᱹ ᱠᱚ, ᱪᱷᱟᱹᱛᱤᱠ ᱜᱤᱫᱽᱨᱟᱹ ᱨᱟᱹᱠᱷᱤ ᱠᱚᱠᱚ ᱛᱚᱞ ᱠᱮᱜᱼᱟ ᱨᱟᱠᱥᱟ ᱵᱚᱱᱫᱷᱚᱱ ᱨᱮ, ᱟᱵᱚᱨᱮᱱ ᱜᱤᱫᱽᱨᱟᱹ ᱠᱚ ᱧᱮᱞ ᱧᱮᱞ ᱛᱮ ᱩᱱᱠᱩ ᱦᱚᱸᱠᱚ ᱫᱷᱟᱸᱰᱮ ᱠᱚ ᱡᱟᱹᱨᱤ ᱠᱮᱜᱼᱟ, ᱟᱞᱮ ᱦᱚᱸ ᱨᱟᱹᱠᱷᱤ ᱞᱮ ᱛᱚᱞᱟ ᱨᱟᱹᱠᱷᱤ ᱯᱩᱨᱱᱤᱢᱟ ᱛᱮᱦᱮᱧ᱾ ᱟᱫᱚ ᱨᱟᱹᱠᱷᱤ ᱛᱚᱞ ᱛᱚᱞ ᱛᱮ ᱚᱱᱟ ᱠᱚ ᱴᱷᱤᱠᱟᱹ ᱤᱫᱤ ᱠᱮᱜᱼᱟ᱾ ᱱᱤᱛᱚᱜ ᱫᱚ ᱟᱫᱚ ᱨᱟᱹᱠᱷᱤ ᱯᱩᱨᱱᱤᱢᱟ ᱥᱮᱴᱮᱨ ᱞᱮᱱᱠᱷᱟᱱ ᱜᱮ ᱨᱟᱹᱠᱷᱤ ᱨᱮᱱᱟᱜ ᱵᱚᱭᱦᱟ ᱢᱤᱥᱨᱟ ᱯᱷᱳᱴᱳ ᱛᱚᱞ ᱠᱟᱛᱮ ᱱᱤᱛᱚᱜ ᱦᱳᱣᱟᱴᱥᱚᱯ ᱠᱚᱨᱮ ᱠᱚ ᱵᱷᱮᱡᱟᱭᱟ ᱜᱚᱴᱟ, ᱦᱮᱯᱤ ᱨᱟᱹᱠᱷᱤ ᱯᱩᱨᱱᱤᱢᱟ᱾ ᱥᱮ ᱵᱟᱝᱟ? ᱠᱤᱱᱛᱩ ᱮᱠᱪᱩᱭᱮᱞᱤ ᱫᱚ ᱵᱟᱠᱚ ᱵᱟᱲᱟᱭᱟ ᱱᱚᱣᱟ ᱫᱚ ᱥᱟᱱᱛᱟᱲᱟᱜ ᱯᱟᱨᱟᱵᱽ ᱠᱟᱱᱟ ᱥᱮ ᱵᱟᱝᱟ᱾ ᱥᱟᱹᱨᱤ ᱨᱮᱫᱚ ᱥᱟᱱᱛᱟᱲᱟᱜ ᱫᱚ ᱱᱚᱣᱟ ᱫᱚ ᱵᱟᱝ ᱠᱟᱱᱟ ᱨᱟᱹᱠᱷᱤ ᱯᱩᱨᱱᱤᱢᱟ᱾ ᱟᱵᱚᱣᱟᱜ ᱫᱚ ᱪᱮᱫ ᱠᱟᱱᱟ? ᱜᱚᱢᱦᱟ ᱠᱟᱱᱟ᱾ ᱜᱚᱢᱦᱟ ᱫᱚ ᱟᱹᱰᱤ ᱥᱮᱫᱟᱭ ᱠᱷᱚᱱ ᱜᱮ ᱜᱚᱢᱦᱟ ᱯᱟᱨᱟᱵᱽ ᱫᱚ ᱛᱟᱦᱮᱸ ᱠᱟᱱᱟ᱾ ᱪᱮᱫ ᱠᱷᱟᱹᱛᱤᱨ ᱛᱟᱦᱮᱸ ᱠᱟᱱᱟ? ᱱᱚᱜᱼᱚᱭ ᱡᱮᱵᱚᱱ ᱪᱟᱥ ᱠᱮᱫ ᱫᱚ, ᱪᱟᱥ ᱠᱮᱜᱼᱟ ᱵᱚ, ᱴᱷᱤᱠ᱾ ᱱᱚᱜᱼᱚᱭ ᱵᱚᱱ ᱪᱟᱥ ᱠᱮᱫ ᱫᱚ, ᱱᱤᱛᱟᱜ ᱚᱠᱛᱚ ᱨᱮᱫᱚ ᱦᱟᱸᱜ ᱜᱚᱢᱦᱟ ᱥᱮᱴᱮᱨᱚᱜ ᱱᱚᱣᱟ ᱠᱩᱱᱟᱹᱢᱤ ᱡᱚᱠᱷᱟᱜ ᱛᱮᱫᱚ ᱚᱱᱟ ᱫᱚ ᱦᱟᱸᱜ ᱠᱚ ᱪᱟᱥ ᱠᱟᱹᱢᱤ ᱫᱚ ᱪᱟᱵᱟ ᱟᱠᱟᱱᱟ, ᱨᱚᱦᱚᱭ ᱠᱚᱫᱚ᱾ ᱱᱤᱛ ᱫᱚ ᱦᱟᱸᱜ ᱠᱚ ᱦᱮᱲᱦᱮᱫᱟ, ᱵᱟᱠᱷᱟᱡ ᱫᱚᱠᱚ ᱤᱭᱟᱹᱭᱟ, ᱡᱚ ᱠᱟᱹᱴᱤᱡ ᱠᱚ ᱪᱷᱤᱲᱭᱟᱹᱣ ᱧᱚᱜᱟ, ᱦᱮᱸ ᱥᱮ ᱵᱟᱝᱟ? ᱴᱷᱤᱠ᱾ ᱟᱨ ᱱᱚᱜᱼᱚᱭ ᱱᱚᱣᱟ ᱠᱚ ᱠᱟᱹᱢᱤ ᱵᱟᱹᱠᱤ ᱛᱟᱦᱮᱱᱟ, ᱦᱮᱲᱦᱮᱫ ᱠᱚ ᱠᱟᱹᱢᱤ᱾ ᱴᱷᱤᱠ᱾ ᱟᱪᱪᱷᱟ, ᱛᱮᱦᱮᱧ ᱫᱚ ᱠᱟᱹᱴᱤᱡ ᱠᱚ ᱡᱤᱨᱟᱹᱜᱼᱟ᱾ ᱡᱤᱨᱟᱹᱣ ᱫᱤᱱ᱾ ᱡᱤᱨᱟᱹᱜ ᱟᱠᱚ ᱱᱚᱣᱟ ᱫᱤᱱ ᱨᱮᱫᱚ, ᱜᱚᱢᱦᱟ ᱯᱟᱨᱟᱵᱽ ᱫᱤᱱ ᱨᱮᱫᱚ ᱠᱚ ᱡᱤᱨᱟᱹᱜᱼᱟ᱾ ᱡᱤᱨᱟᱹᱣ ᱠᱟᱛᱮ ᱪᱮᱫ ᱠᱚ ᱪᱤᱠᱟᱹᱭᱟ? ᱠᱟᱹᱴᱤᱡ ᱠᱚ ᱠᱩᱥᱤ ᱨᱟᱹᱥᱠᱟᱹᱭᱟ᱾ ᱚᱠᱟ ᱞᱮᱠᱟ? ᱱᱮᱛᱟᱨ ᱫᱤᱱ ᱢᱟ ᱜᱚᱸᱜᱷᱟ ᱠᱚᱠᱚ ᱧᱟᱢᱚᱜᱼᱟ᱾ ᱜᱚᱸᱜᱷᱟ᱾ ᱵᱟᱹᱫᱽ ᱠᱚᱨᱮ ᱠᱷᱚᱡ ᱜᱚᱸᱜᱷᱟ ᱠᱚᱠᱚ ᱦᱟᱞᱟᱝ ᱟᱹᱜᱩ ᱠᱟᱛᱮ ᱠᱚ ᱞᱮᱴᱚ ᱠᱚᱣᱟ᱾ ᱟᱪᱪᱷᱟ, ᱛᱟᱞᱮ ᱵᱤᱞᱤᱜᱼᱟ᱾ ᱛᱟᱞᱮ ᱵᱤᱞᱤᱜᱼᱟ᱾ ᱯᱨᱚᱠᱨᱤᱛᱤ ᱥᱟᱞᱟᱜ ᱟᱵᱚ ᱫᱚ ᱡᱚᱲᱤᱛᱚ ᱢᱮᱱᱟᱜ ᱵᱚᱱᱟ᱾ ᱴᱷᱤᱠ᱾ ᱡᱮ ᱜᱚᱸᱜᱷᱟ ᱫᱚ ᱯᱨᱚᱠᱨᱤᱛᱤ ᱨᱮᱱ ᱠᱟᱱᱟ ᱠᱚ, ᱩᱱᱠᱩ ᱠᱚ ᱧᱟᱢᱚᱜᱼᱟ᱾ ᱴᱷᱤᱠ᱾ ᱛᱟᱞᱮ ᱵᱤᱞᱤᱜᱼᱟ ᱱᱤᱛᱚᱜ, ᱚᱱᱟ ᱵᱚᱱ ᱯᱤᱴᱷᱟᱹᱭᱟ, ᱛᱟᱞᱮ ᱫᱟᱠᱟ ᱠᱚᱵᱚᱱ ᱵᱮᱱᱟᱣᱟ᱾ ᱱᱚᱣᱟ ᱠᱚ ᱡᱚᱢ ᱵᱟᱲᱟ ᱠᱟᱛᱮ ᱫᱤᱱ ᱵᱮᱲᱟ ᱫᱚ, ᱥᱤᱸᱜᱟᱹᱲ ᱵᱮᱲᱟ ᱫᱚ ᱞᱟᱜᱽᱬᱮ ᱠᱚᱵᱚᱱ ᱮᱱᱮᱡᱟ᱾ ᱴᱷᱤᱠ᱾ ᱵᱩᱡᱷᱟᱹᱣ? ᱦᱮᱸ᱾ ᱞᱟᱜᱽᱬᱮ ᱠᱚ ᱠᱟᱹᱴᱤᱡ ᱮᱱᱮᱡ ᱦᱩᱭᱩᱜᱼᱟ, ᱡᱚ ᱨᱟᱺᱡᱤ ᱮᱱᱮᱡ ᱠᱚᱠᱚ ᱢᱮᱛᱟᱜᱼᱟ, ᱥᱮ ᱵᱟᱝᱟ? ᱴᱷᱤᱠ᱾ ᱚᱱᱮ ᱚᱱᱟ ᱠᱚᱵᱚᱱ ᱮᱱᱮᱡ ᱧᱚᱜ ᱛᱮ ᱠᱟᱹᱴᱤᱡ ᱠᱩᱥᱤ ᱨᱟᱹᱥᱠᱟᱹ ᱠᱟᱛᱮ ᱛᱮᱦᱮᱧ ᱫᱤᱱ ᱜᱮ᱾ ᱜᱟᱯᱟ ᱠᱷᱚᱡ ᱫᱚ ᱟᱨᱦᱚᱸ ᱵᱚᱱ ᱠᱟᱹᱢᱤᱭᱟ᱾ ᱴᱷᱤᱠ, ᱴᱷᱤᱠ᱾ ᱢᱮᱱ ᱫᱚ ᱦᱟᱸᱜ ᱜᱚᱢᱦᱟ ᱯᱟᱨᱚᱢᱮᱱ ᱯᱚᱨᱮ᱾ ᱵᱩᱡᱷᱟᱹᱣ? ᱴᱷᱤᱠ᱾ ᱠᱩᱱᱟᱹᱢᱤ ᱦᱤᱞᱳᱜ ᱛᱮ᱾ ᱤᱱᱟᱹ ᱯᱚᱨᱮ ᱫᱚ ᱟᱨᱦᱚᱸ ᱵᱚᱱ ᱠᱟᱹᱢᱤᱭᱟ᱾ ᱱᱚᱜᱼᱚᱭ ᱱᱚᱣᱟ ᱠᱷᱟᱹᱛᱤᱨ ᱛᱮᱦᱮᱧᱟᱜ ᱫᱤᱱ ᱫᱚ ᱪᱟᱸᱫᱚ ᱵᱚᱸᱜᱟ, ᱢᱟᱱᱮ ᱢᱟᱲᱟᱝ ᱠᱷᱚᱡ ᱜᱮᱠᱚ ᱥᱮᱫᱟᱭ ᱦᱟᱯᱲᱟᱢ ᱠᱚᱠᱚ ᱢᱟᱱᱟᱣ ᱵᱟᱛᱟᱣ ᱟᱹᱜᱩ ᱠᱟᱜᱼᱟ᱾ ᱦᱮᱸ᱾ ᱢᱮᱱᱠᱷᱟᱱ ᱛᱟᱞᱟᱨᱮ ᱪᱮᱫ ᱪᱤᱠᱟᱹᱭᱮᱱᱟ? ᱠᱟᱲᱚ ᱠᱩᱭᱞᱤ ᱠᱟᱹᱦᱱᱤ ᱵᱚᱱ ᱟᱸᱡᱚᱢ ᱠᱟᱜ ᱜᱮᱭᱟ᱾ ᱛᱟᱞᱟᱨᱮ ᱱᱚᱜᱼᱚᱭ ᱱᱚᱣᱟ ᱱᱤᱭᱚᱢ ᱫᱚ ᱠᱟᱲᱚ ᱠᱩᱭᱞᱤ ᱴᱷᱮᱱ ᱠᱟᱹᱴᱤᱡ ᱮᱴᱟᱜ ᱧᱚᱜ ᱧᱮᱞ ᱞᱮᱱᱟ᱾ ᱴᱷᱤᱠ᱾ ᱠᱟᱲᱚ ᱠᱩᱭᱞᱤ ᱴᱷᱮᱡ ᱚᱠᱟ ᱞᱮᱠᱟ ᱮᱴᱟᱜ ᱧᱚᱜ ᱧᱮᱞ ᱞᱮᱱᱟ, ᱚᱱᱟ ᱨᱮᱱᱟᱜ ᱟᱹᱰᱤ ᱢᱟᱨᱟᱝ ᱠᱟᱹᱦᱱᱤ ᱦᱮᱱᱟᱜᱼᱟ, ᱥᱚᱨᱴ ᱛᱮᱞᱮ ᱞᱟᱹᱭᱮᱜᱼᱟ᱾ ᱠᱟᱲᱚ ᱠᱩᱭᱞᱤ ᱫᱚ ᱢᱤᱫ ᱵᱚᱭᱦᱟ ᱢᱤᱥᱨᱟ ᱠᱟᱱᱟ ᱠᱤᱱ᱾ ᱦᱮᱸ᱾ ᱛᱚ ᱩᱱᱠᱤᱱ ᱫᱚ ᱪᱮᱫ ᱠᱤᱱ ᱪᱤᱠᱟᱹ ᱞᱮᱱᱟ? ᱛᱚ ᱟᱭᱳ ᱵᱟᱵᱟ ᱜᱚᱡ ᱛᱟᱭᱚᱢ ᱢᱟᱢᱚ ᱦᱟᱛᱚᱢ ᱴᱷᱮᱡ ᱠᱤᱱ ᱛᱟᱦᱮᱱ ᱠᱟᱱ ᱛᱟᱦᱮᱸᱫᱼᱟ᱾ ᱢᱟᱢᱚ ᱢᱟᱢᱤ ᱡᱟᱦᱟᱸᱭ ᱵᱚᱱ ᱢᱮᱛᱟ ᱠᱚ ᱠᱟᱱᱟ, ᱚᱸᱰᱮ ᱠᱤᱱ ᱛᱟᱦᱮᱱ ᱠᱟᱱ ᱛᱟᱦᱮᱸᱫ᱾ ᱢᱟᱢᱚ ᱫᱚᱭ ᱵᱮᱥ ᱜᱮᱭᱟ, ᱢᱟᱢᱤ ᱡᱟᱦᱟᱸᱭ, ᱩᱱᱤ ᱫᱚ ᱠᱟᱹᱴᱤᱡ ᱮ ᱨᱟᱹᱜᱤ ᱧᱚᱜ ᱜᱮᱭᱟ, ᱠᱟᱹᱴᱤᱡ ᱮ ᱮᱫᱽᱨᱚ ᱟᱹᱠᱤᱱ ᱛᱟᱦᱮᱸᱫ ᱟᱭ, ᱵᱟᱭ ᱠᱩᱥᱤᱭᱟᱠᱤᱱᱟ᱾ ᱛᱚ ᱛᱮᱦᱮᱧ ᱞᱮᱠᱟᱱ ᱫᱤᱱ ᱨᱮ, ᱱᱚᱜᱼᱚᱭ ᱱᱚᱝᱠᱟ ᱜᱚᱢᱦᱟ ᱯᱟᱨᱟᱵᱽ ᱞᱮᱠᱟᱱ ᱫᱤᱱ ᱨᱮ, ᱩᱱᱤ ᱫᱚ ᱩᱱᱠᱤᱱ ᱫᱚᱭ ᱪᱤᱠᱟᱹ ᱠᱮᱫ ᱠᱤᱱᱟᱭ? ᱦᱮᱲᱦᱮᱫ ᱮ ᱵᱷᱮᱡᱟ ᱠᱮᱫ ᱠᱤᱱᱟᱭ ᱵᱟᱹᱫᱽ ᱛᱮ᱾ ᱴᱷᱤᱠ᱾ ᱡᱚᱠᱷᱚᱱᱮ ᱵᱷᱮᱡᱟ ᱠᱮᱫ ᱠᱤᱱᱟ, ᱢᱟᱹᱢᱤᱭᱟᱜ ᱠᱟᱛᱷᱟ ᱵᱟᱹᱠᱤᱱ ᱜᱤᱰᱤ ᱞᱮᱫᱼᱟ, ᱪᱟᱞᱟᱣ ᱮᱱᱟᱠᱤᱱ᱾ ᱪᱟᱞᱟᱣ ᱮᱱᱟᱠᱤᱱ, ᱡᱚᱠᱷᱚᱱ ᱚᱸᱰᱮ ᱦᱟᱸᱜ ᱠᱤᱱ ᱠᱟᱹᱢᱤ ᱠᱤᱱ ᱮᱛᱚᱦᱚᱵ ᱞᱟᱹᱜᱤᱫᱼᱟ, ᱚᱸᱰᱮ ᱵᱤᱧ ᱵᱚᱸᱜᱟᱭ ᱩᱰᱩᱠ ᱮᱱᱟ᱾ ᱩᱱᱤ ᱠᱩᱞᱤ ᱠᱮᱫ ᱠᱤᱱᱟᱭ, "ᱪᱮᱫ ᱠᱷᱟᱹᱛᱤᱨ ᱟᱹᱵᱤᱱ ᱱᱚᱰᱮ ᱠᱟᱹᱢᱤ ᱵᱤᱱ ᱦᱮᱡ ᱞᱮᱱᱟ? ᱛᱮᱦᱮᱧ ᱞᱮᱠᱟᱱ ᱫᱤᱱ ᱨᱮ ᱟᱹᱵᱤᱱ ᱫᱚ ᱢᱤᱫᱴᱟᱝ ᱥᱤᱥᱴᱮᱢ ᱡᱟᱦᱟᱸ ᱟᱹᱵᱤᱱ ᱫᱚ ᱱᱚᱜᱼᱚᱭ ᱡᱮ ᱵᱤᱫᱷᱤ ᱨᱚ ᱵᱤᱫᱷᱟᱱ ᱡᱟᱦᱟᱸ ᱠᱚ ᱢᱮᱛᱟᱜᱼᱟ, ᱡᱮ ᱵᱷᱚᱜᱚᱵᱟᱱᱟᱜ ᱥᱨᱤᱥᱴᱤ ᱵᱷᱤᱛᱤᱨ ᱨᱮ ᱟᱹᱵᱤᱱ ᱫᱚ ᱵᱷᱮᱜᱟᱨ ᱵᱤᱱ ᱠᱟᱹᱢᱤ ᱠᱮᱜᱼᱟ, ᱱᱚᱰᱮ ᱵᱟᱹᱵᱤᱱ ᱢᱟᱱᱟᱣ ᱞᱮᱜᱼᱟ᱾ ᱟᱵᱚᱣᱟᱜ ᱱᱤᱭᱚᱢ ᱵᱟᱹᱵᱤᱱ ᱢᱟᱱᱟᱣ ᱞᱮᱜᱼᱟ, ᱫᱷᱟᱹᱨᱛᱤ ᱨᱮᱱᱟᱜ ᱱᱤᱭᱚᱢ᱾ ᱚᱱᱟ ᱠᱷᱟᱹᱛᱤᱨ ᱟᱹᱵᱤᱱ ᱱᱚᱣᱟ ᱠᱷᱟᱹᱛᱤᱨ ᱛᱮ ᱟᱹᱵᱤᱱ ᱢᱤᱫ ᱫᱚᱱᱰᱚ ᱵᱤᱱ ᱧᱟᱢᱟ, ᱪᱮᱫ ᱟᱹᱵᱤᱱ ᱫᱚ ᱟᱫᱚ ᱚᱲᱟᱜ ᱛᱮᱦᱮᱧ ᱠᱷᱚᱡ ᱫᱚ ᱵᱟᱹᱵᱤᱱ ᱨᱩᱣᱟᱹᱲ ᱫᱟᱲᱮᱭᱟᱜᱼᱟ, ᱟᱹᱵᱤᱱ ᱫᱚᱵᱤᱱ ᱵᱤᱧᱩᱜᱼᱟ ᱛᱮᱦᱮᱧ ᱠᱷᱚᱡ ᱫᱚ᱾" ᱢᱤᱫᱴᱟᱝ ᱚᱵᱷᱤᱥᱟᱯ ᱞᱮᱠᱟ ᱮᱢᱟᱜ ᱠᱤᱱ ᱛᱮ ᱵᱤᱧ ᱮᱱᱟ ᱠᱤᱱ, ᱵᱚᱦᱚᱜ ᱫᱚ ᱦᱚᱲ ᱜᱮ ᱛᱟᱦᱮᱱ ᱛᱟᱹᱠᱤᱱᱟ, ᱦᱚᱲᱢᱚ ᱫᱚ ᱵᱤᱧ ᱮᱱ ᱛᱟᱹᱠᱤᱱᱟ᱾ ᱤᱱᱟᱹ ᱛᱟᱭᱚᱢ ᱩᱱᱠᱤᱱ ᱢᱤᱫᱴᱟᱝ ᱴᱷᱟᱶ ᱮ ᱫᱮᱠᱷᱟᱣᱟᱫ ᱠᱤᱱᱟ, ᱟᱹᱵᱤᱱ ᱫᱚ ᱚᱱᱮ ᱚᱱᱟ ᱜᱟᱰᱟ ᱡᱟᱦᱟᱸ ᱠᱷᱚᱡ ᱩᱛᱯᱚᱛᱤ ᱟᱠᱟᱱᱟ, ᱢᱤᱫ ᱜᱟᱰᱟᱭ ᱩᱫᱩᱜᱟᱜ ᱠᱤᱱᱟ, ᱚᱱᱮ ᱚᱱᱟ ᱫᱟᱨᱦᱟ ᱨᱮᱜᱮ ᱵᱤᱱ ᱛᱟᱦᱮᱱᱟ᱾ ᱚᱸᱰᱮ ᱜᱮ ᱟᱫᱚ, ᱚᱸᱰᱮ ᱜᱮ ᱤᱱᱟᱹ ᱛᱟᱭᱚᱢ ᱢᱟᱢᱚ ᱦᱮᱡ ᱠᱟᱛᱮ ᱦᱟᱸᱜ ᱵᱟᱰᱟᱭ ᱠᱮᱜᱼᱟᱭ ᱱᱚᱣᱟ ᱠᱚ ᱠᱟᱛᱷᱟ, ᱛᱟᱨᱯᱚᱨᱮ ᱟᱹᱰᱤ ᱜᱟᱱ ᱮᱴᱠᱮᱴᱚᱬᱮ ᱦᱩᱭᱱᱟ᱾ ᱤᱱᱟᱹ ᱛᱟᱭᱚᱢ ᱦᱟᱸᱜ ᱩᱱᱠᱤᱱ ᱫᱚ ᱚᱸᱰᱮ ᱜᱮ ᱦᱟᱸᱜ ᱠᱤᱱ ᱛᱟᱦᱮᱸ ᱠᱟᱱᱟ᱾ ᱚᱱᱟ ᱫᱟᱨᱦᱟ ᱨᱮ ᱚᱸᱰᱮ ᱠᱷᱚᱡ ᱡᱟᱦᱟᱸ ᱜᱟᱰᱟ ᱚᱰᱚᱠ ᱟᱠᱟᱱᱟ, ᱚᱱᱟ ᱨᱮᱱᱟᱜ ᱧᱩᱛᱩᱢ ᱛᱮᱦᱮᱧ ᱫᱚᱠᱚ ᱢᱮᱛᱟᱜ ᱠᱟᱱᱟ ᱠᱟᱲᱚ ᱠᱩᱭᱞᱤ ᱜᱟᱰᱟ᱾ ᱦᱮᱸ ᱥᱮ ᱵᱟᱝ? ᱴᱷᱤᱠ᱾ ᱠᱟᱲᱚ ᱠᱩᱭᱞᱤ ᱜᱟᱰᱟ ᱵᱚᱱ ᱢᱮᱛᱟᱜ ᱠᱟᱱᱟ᱾ ᱛᱚ ᱱᱚᱜᱼᱚᱭ ᱱᱚᱣᱟ ᱯᱟᱹᱪᱷᱞᱟᱹ ᱨᱮᱱᱟᱜ ᱠᱟᱹᱦᱱᱤ, ᱛᱮᱦᱮᱧᱟᱜ ᱞᱮᱠᱟᱱ ᱫᱤᱱ ᱨᱮ ᱩᱱᱠᱤᱱ ᱫᱚ ᱱᱤᱭᱚᱢ ᱠᱷᱚᱡ ᱵᱟᱦᱨᱮ ᱠᱤᱱ ᱪᱟᱞᱟᱣ ᱞᱮᱱᱟ᱾ ᱚᱠᱚᱭ ᱠᱷᱟᱹᱛᱤᱨ ᱠᱤᱱ ᱪᱟᱞᱟᱣ ᱮᱱᱟ? ᱩᱱᱤ ᱡᱚ ᱢᱟᱹᱢᱤ ᱛᱮᱫ ᱠᱷᱟᱹᱛᱤᱨ᱾ ᱛᱚ ᱩᱱᱤ ᱢᱟᱹᱢᱤ ᱛᱮᱫ ᱦᱚᱸ ᱛᱟᱭᱚᱢ ᱛᱮ ᱱᱚᱣᱟ ᱯᱟᱯ ᱠᱷᱟᱹᱛᱤᱨ ᱱᱚᱣᱟ ᱨᱮᱱᱟᱜ ᱠᱩᱲᱟᱹᱭ ᱮ ᱧᱟᱢ ᱠᱮᱜᱼᱟᱭ, ᱢᱮᱱᱫᱚ ᱠᱩᱰᱟᱹᱢ ᱥᱮᱫ ᱨᱮ ᱢᱤᱫ ᱛᱚᱨᱚᱡ ᱴᱩᱠᱩᱡ, ᱢᱤᱫᱴᱮᱱ ᱞᱚᱵ ᱛᱮ ᱛᱚᱨᱚᱡ ᱴᱩᱠᱩᱡ ᱚᱰᱚᱠ ᱠᱚ ᱢᱟᱱᱟ ᱞᱮᱫ ᱠᱤᱱᱟ, ᱡᱮ ᱢᱟᱢᱚ ᱛᱮᱫ ᱠᱚ ᱢᱟᱱᱟ ᱞᱮᱫᱮᱭᱟ ᱡᱮ ᱛᱚᱨᱚᱡ ᱴᱩᱠᱩᱡ ᱟᱞᱚᱯᱮ ᱚᱪᱚᱜᱟ, ᱠᱩᱰᱟᱹᱢ ᱥᱮᱫ ᱨᱮ ᱢᱮᱱᱟᱜᱼᱟ, ᱟᱹᱰᱤ ᱚᱥᱩᱵᱤᱫᱷᱟ ᱮᱴᱠᱮᱴᱚᱬᱮ ᱜᱮᱭᱟ᱾ ᱩᱱᱤ ᱫᱚ ᱚᱱᱟ ᱞᱚᱵ ᱛᱮ ᱚᱰᱚᱠ ᱠᱮᱫ ᱛᱮ ᱪᱮᱫ ᱢᱮᱱᱟᱜᱼᱟ ᱩᱱᱤ ᱧᱮᱞ ᱥᱟᱱᱟ ᱠᱮᱫᱟ, ᱪᱮᱫ ᱠᱷᱟᱹᱛᱤᱨ ᱠᱚ ᱢᱟᱱᱟᱭᱮᱫᱼᱟ᱾ ᱚᱱᱟ ᱱᱟᱦᱮᱞ ᱠᱤᱱ ᱟᱠᱟ ᱞᱮᱫᱼᱟ ᱠᱚ᱾ ᱱᱟᱦᱮᱞ ᱠᱤᱱ ᱤᱫᱤ ᱞᱮᱫ ᱛᱮ ᱰᱷᱟᱹᱵᱟᱹ ᱨᱮᱠᱤᱱ ᱫᱚᱦᱚ ᱞᱮᱫ ᱛᱮ ᱥᱚᱱᱟ ᱞᱮᱱᱟ᱾ ᱟᱨ ᱱᱮᱛᱟᱨ ᱫᱤᱱ ᱢᱟ ᱱᱚᱜᱼᱚᱭ ᱤᱭᱟᱹ ᱵᱟᱲᱟ ᱠᱟᱛᱮᱫ ᱦᱟᱸᱜ ᱱᱟᱦᱮᱞ ᱠᱚᱢᱟ ᱵᱟᱹᱫᱽ ᱨᱮᱠᱚ ᱵᱟᱹᱜᱤᱭᱟᱜᱼᱟ᱾ ᱚᱱᱟ ᱠᱚ ᱦᱟᱹᱨ ᱥᱟᱢᱴᱟᱣ ᱠᱟᱛᱮᱫ ᱡᱚᱛᱚ ᱠᱤᱱ ᱫᱚᱦᱚ ᱞᱮᱫ ᱠᱷᱟᱹᱛᱤᱨ ᱰᱷᱟᱹᱵᱟᱹ ᱨᱮ ᱚᱱᱟ ᱫᱚ ᱥᱚᱱᱟ ᱞᱮᱱᱟ᱾ ᱚᱱᱟ ᱞᱚᱵ ᱛᱮ ᱦᱟᱛᱚᱢ ᱛᱮᱫ ᱡᱚ ᱢᱟᱹᱢᱤ ᱛᱮᱫ ᱫᱚ ᱪᱟᱞᱟᱣ ᱠᱟᱛᱮ ᱮ ᱚᱪᱚᱜ ᱠᱮᱜᱼᱟ, ᱡᱚᱠᱷᱚᱱ ᱢᱤᱫᱴᱟᱝ ᱠᱟᱹᱨᱤ ᱱᱟᱜᱤᱱ ᱩᱱᱤ ᱫᱚᱭ ᱥᱚᱜᱟᱜ ᱟᱫᱮᱭᱟ᱾ ᱤᱱᱟᱹ ᱛᱟᱭᱚᱢ ᱩᱱᱤ ᱫᱚ ᱚᱸᱰᱮ ᱜᱮ ᱜᱚᱡ ᱮᱱᱟᱭ᱾ ᱜᱚᱡ ᱮᱱ ᱛᱟᱭᱚᱢ ᱩᱱᱤ ᱦᱚᱸ ᱟᱡᱟᱜ ᱦᱚᱲᱢᱚ ᱫᱚ ᱚᱱᱠᱟ ᱜᱮ ᱚᱱᱟ ᱫᱟᱨᱦᱟ ᱥᱮᱫ ᱜᱮᱠᱚ ᱠᱟᱭᱨᱟ ᱤᱭᱟᱹ ᱨᱮ ᱰᱷᱚᱸᱜᱟ ᱠᱟᱛᱮ ᱚᱱᱟ ᱫᱟᱨᱦᱟ ᱥᱮᱫ ᱠᱚ ᱤᱭᱟᱹ ᱠᱮᱜᱼᱟ᱾ ᱱᱤᱛ ᱫᱷᱟᱹᱵᱤᱡ ᱦᱚᱸ ᱚᱱᱟ ᱫᱚ ᱩᱱᱠᱤᱱᱟᱜ ᱫᱚ ᱵᱷᱟᱸᱰᱟᱱ ᱠᱚ, ᱛᱮᱞᱦᱟᱱ ᱠᱚ ᱪᱮᱫ ᱦᱚᱸ ᱵᱟᱝ ᱦᱩᱭ ᱠᱟᱱᱟ, ᱤᱱᱠᱟᱹ ᱨᱮᱜᱮ ᱦᱮᱱᱟᱜᱼᱟ᱾ ᱱᱚᱜᱼᱚ ᱱᱚᱣᱟ ᱟᱹᱰᱤ ᱢᱟᱨᱟᱝ ᱠᱟᱹᱦᱱᱤ ᱢᱮᱱᱟᱜᱼᱟ, ᱚᱱᱟ ᱟᱞᱮ ᱥᱚᱨᱴ ᱛᱮᱞᱮ ᱞᱟᱹᱭᱟᱫ ᱯᱮᱭᱟ᱾ ᱛᱚ ᱩᱱᱠᱤᱱ ᱟᱵᱚ ᱱᱚᱣᱟ ᱥᱤᱥᱴᱮᱢ ᱡᱚ ᱚᱠᱟ ᱟᱵᱚᱣᱟᱜ ᱱᱚᱜᱼᱚ ᱱᱟ ᱟᱵᱚ ᱫᱷᱟᱹᱨᱛᱤ ᱯᱩᱨᱤ ᱨᱮᱱᱟᱜ ᱱᱚᱜᱼᱚ ᱱᱟ ᱪᱟᱸᱫᱚ ᱵᱚᱸᱜᱟ ᱱᱤᱭᱚᱢ ᱵᱟᱦᱨᱮ ᱠᱤᱱ ᱪᱟᱞᱟᱣ ᱞᱮᱱᱟ᱾ ᱥᱮ ᱵᱟᱝ? ᱚᱱᱟ ᱠᱷᱟᱹᱛᱤᱨ ᱱᱚᱣᱟ ᱮᱴᱠᱮᱴᱚᱬᱮ ᱦᱩᱭ ᱞᱮᱱᱟ᱾ ᱚᱱᱟ ᱠᱷᱟᱹᱛᱤᱨ ᱢᱤᱫᱴᱟᱝ ᱥᱤᱠᱷᱱᱟᱹᱛᱚᱜ ᱠᱟᱛᱷᱟ, ᱥᱮᱪᱮᱫ ᱧᱟᱢ ᱠᱟᱛᱷᱟ ᱡᱮ ᱛᱮᱦᱮᱧ ᱞᱮᱠᱟᱱ ᱫᱤᱱ ᱨᱮ, ᱢᱮᱱᱫᱚ ᱜᱚᱢᱦᱟ ᱯᱚᱨᱚᱵᱽ ᱞᱮᱠᱟᱱ ᱫᱤᱱ ᱨᱮᱫᱚ, ᱠᱩᱱᱟᱹᱢᱤ ᱨᱮᱫᱚ ᱟᱵᱚ ᱫᱚ ᱵᱟᱹᱫᱽ ᱨᱮᱫᱚ ᱵᱟᱵᱚᱱ ᱠᱟᱹᱢᱤᱭᱟ, ᱮᱱ ᱦᱤᱞᱳᱜ ᱫᱚᱵᱚᱱ ᱡᱤᱨᱟᱹᱜᱼᱟ᱾ ᱡᱤᱨᱟᱹᱜᱼᱟ᱾ ᱮᱴᱠᱮᱴᱚᱬᱮ ᱦᱩᱭ ᱫᱟᱲᱮᱭᱟᱜᱼᱟ᱾ ᱦᱮᱸ᱾ ᱢᱮᱱᱠᱷᱟᱱ ᱚᱱᱟ ᱱᱮᱛᱟᱨ ᱢᱟ ᱵᱟᱠᱚ ᱢᱟᱱᱟᱣ ᱵᱟᱛᱟᱣᱮᱫᱼᱟ, ᱱᱚᱜᱼᱚᱭ ᱱᱚᱣᱟ ᱟᱵᱚᱣᱟᱜ ᱠᱟᱞᱪᱟᱨ ᱠᱚ ᱟᱨ ᱵᱟᱝ ᱥᱮᱫᱟᱭ ᱦᱟᱯᱲᱟᱢᱟᱜ ᱠᱟᱛᱷᱟ ᱠᱚ ᱟᱨ ᱵᱟᱝ ᱪᱟᱸᱫᱚ ᱵᱚᱸᱜᱟ ᱥᱨᱤᱥᱴᱤ ᱡᱟᱦᱟᱸ ᱱᱚᱜᱼᱚᱭ ᱡᱮ ᱱᱤᱭᱚᱢ ᱠᱟᱹᱱᱩᱱ ᱠᱚ ᱟᱵᱚ ᱵᱚᱱ ᱢᱟᱱᱟᱣ ᱵᱟᱛᱟᱣᱟ, ᱚᱱᱟ ᱟᱹᱰᱤ ᱜᱟᱱ ᱦᱚᱲ ᱵᱟᱠᱚ ᱢᱟᱱᱟᱣ ᱵᱟᱛᱟᱣᱮᱫᱼᱟ᱾ ᱱᱮᱛᱟᱨ ᱫᱚᱠᱚ ᱠᱟᱹᱢᱤ ᱤᱫᱤᱭᱮᱫ ᱜᱮᱭᱟ᱾ ᱠᱟᱹᱢᱤᱭᱮᱫᱼᱟ ᱠᱚ, ᱥᱮ ᱵᱟᱝᱟ? ᱴᱷᱤᱠ᱾ ᱠᱟᱹᱢᱤ ᱤᱫᱤᱭᱮᱫ ᱜᱮᱭᱟ ᱠᱚ, ᱦᱩᱭᱛᱚ ᱚᱱᱟ ᱠᱚ ᱠᱟᱹᱢᱤ ᱤᱫᱤ ᱠᱟᱛᱮ ᱛᱟᱭᱚᱢ ᱵᱤᱫᱟᱹᱞ ᱠᱚ ᱮᱴᱠᱮᱴᱚᱬᱮᱜ ᱠᱟᱱᱟ, ᱢᱮᱱᱠᱷᱟᱱ ᱚᱱᱟ ᱫᱚ ᱵᱟᱠᱚ ᱫᱚᱥᱮᱜᱼᱟ, ᱞᱟᱹᱭᱟᱜ ᱠᱚ ᱵᱮᱢᱟᱨ ᱛᱮ ᱜᱚᱡ ᱮᱱᱟᱭ, ᱤᱭᱟᱹ ᱛᱮ ᱜᱚᱡ ᱮᱱᱟᱭ, ᱦᱟᱱᱟ ᱱᱚᱣᱟ ᱠᱟᱛᱮ ᱠᱚ ᱫᱚᱥᱮᱫ ᱛᱮᱠᱚ ᱤᱭᱟᱹᱭᱮᱫᱼᱟ᱾ ᱛᱚ ᱱᱚᱜᱼᱚᱭ ᱱᱚᱝᱠᱟ ᱠᱟᱛᱷᱟ, ᱚᱱᱟ ᱨᱮᱱᱟᱜ ᱠᱟᱹᱦᱱᱤ ᱠᱷᱟᱹᱛᱤᱨ ᱱᱚᱣᱟ᱾ ᱛᱚ ᱵᱟᱲᱟᱭᱮᱱᱟ ᱡᱮ ᱛᱚᱵᱮ ᱫᱚ ᱛᱮᱦᱮᱧ ᱞᱮᱠᱟᱱ ᱫᱤᱱ ᱫᱚ ᱦᱩᱭᱩᱜ ᱠᱟᱱᱟ ᱟᱵᱚ ᱥᱟᱱᱛᱟᱲᱟᱜ ᱯᱟᱨᱟᱵᱽ ᱠᱟᱱᱟ, ᱱᱚᱜᱼᱚᱭ ᱡᱮ ᱜᱚᱢᱦᱟ ᱯᱟᱨᱟᱵᱽ ᱨᱮ ᱠᱩᱥᱤ ᱨᱟᱹᱥᱠᱟᱹ ᱠᱟᱛᱷᱟ, ᱢᱮᱱᱠᱷᱟᱱ ᱟᱵᱚᱨᱮᱱ ᱦᱚᱲ ᱢᱟᱱᱮ ᱪᱷᱟᱹᱛᱤᱠᱟᱜ ᱩᱢᱩᱞ ᱛᱮᱵᱚᱱ ᱩᱢᱩᱞ ᱟᱠᱟᱱ ᱛᱮ ᱟᱵᱚ ᱨᱚᱠᱥᱟ ᱵᱚᱱᱫᱷᱚᱱ ᱡᱟᱦᱟᱸ ᱨᱟᱠᱷᱤ ᱯᱩᱨᱱᱤᱢᱟ ᱦᱚᱸ ᱟᱵᱚ ᱵᱚᱱ ᱢᱟᱱᱟᱣᱮᱫᱼᱟ᱾ ᱛᱚ ᱢᱟᱱᱟᱣ ᱵᱟᱫᱮ ᱪᱮᱫ ᱠᱷᱟᱹᱛᱤᱨ? ᱟᱨ ᱢᱤᱫᱴᱟᱝ ᱯᱞᱟᱥ ᱯᱚᱭᱮᱱᱴ ᱱᱚᱰᱮ ᱠᱩᱲᱤ ᱠᱚᱣᱟᱜ ᱱᱚᱣᱟ, ᱵᱚᱭᱦᱟ ᱡᱩᱫᱤ ᱢᱤᱫᱴᱟᱝ ᱮ ᱛᱚᱞᱟᱭ ᱠᱟᱱᱟ, ᱚᱸᱰᱮ ᱢᱤᱫᱴᱟᱝ ᱯᱟᱣᱱᱟ, ᱢᱤᱫᱴᱟᱝ ᱠᱩᱲᱟᱹᱭ ᱮ ᱧᱟᱢᱮᱜᱼᱟ᱾ ᱚᱱᱟ ᱨᱟᱹᱥᱠᱟᱹ ᱠᱚᱛᱮ ᱫᱤᱠᱩ ᱞᱮᱠᱟ ᱠᱚ ᱱᱩᱠᱩ ᱦᱚᱸ ᱛᱚᱞ ᱥᱟᱱᱟᱭᱮᱫ ᱠᱚᱣᱟ᱾ ᱢᱤᱫᱴᱟᱝ ᱮ ᱛᱚᱞ ᱜᱚᱫ ᱟᱫᱮᱭᱟᱭ, ᱫᱮ ᱫᱟᱫᱟ ᱤᱧ ᱫᱚ ᱥᱟᱹᱲᱤ, ᱫᱮ ᱫᱟᱫᱟ ᱤᱧ ᱫᱚ ᱥᱟᱭᱟ, ᱫᱮ ᱫᱟᱫᱟ ᱡᱟᱹᱠᱤᱴ, ᱫᱮ ᱫᱟᱫᱟ ᱯᱩᱭᱥᱟᱹ᱾ ᱢᱤᱫᱴᱟᱝ ᱠᱚ ᱰᱤᱢᱟᱱᱰᱮᱜᱼᱟ, ᱢᱤᱫᱴᱟᱝ ᱚᱱᱟ ᱞᱚᱵ ᱠᱚᱛᱮ ᱦᱤᱡᱩᱜ ᱠᱟᱱ ᱨᱟᱠᱷᱤ ᱯᱩᱨᱱᱤᱢᱟ ᱛᱮ, ᱛᱮᱦᱮᱧ ᱠᱷᱚᱡ ᱜᱮ ᱩᱱᱤ ᱯᱨᱚᱛᱤᱡᱽᱧᱟ ᱦᱚᱪᱚᱭ ᱠᱟᱱᱟᱭ, ᱩᱱᱤ ᱢᱮᱛᱟᱭ ᱠᱟᱱᱟᱭ ᱡᱮ ᱦᱤᱡᱩᱜ ᱠᱟᱱ ᱫᱷᱟᱣ ᱛᱮᱫᱚ ᱤᱧ ᱫᱚ ᱵᱷᱟᱹᱜᱤ ᱧᱚᱜᱟᱜ ᱱᱟᱣᱟᱢ ᱤᱢᱟᱹᱧᱟ, ᱱᱟᱣᱟᱢ ᱤᱢᱟᱹᱧᱟ, ᱤᱧᱤᱧ ᱛᱚᱞ ᱠᱟᱜ ᱢᱮᱭᱟ ᱨᱟᱹᱠᱷᱤ᱾ ᱚᱱᱟ ᱞᱚᱵ ᱛᱮ ᱢᱮᱱᱫᱚ ᱦᱟᱹᱱᱠᱩᱣᱟᱜ ᱟᱵᱚ ᱪᱮᱛᱟᱱ ᱨᱮ ᱟᱥᱟᱨ ᱯᱟᱲᱟᱣ ᱟᱠᱟᱱᱟ᱾ ᱩᱱᱠᱩᱣᱟᱜ ᱧᱮᱞᱛᱮ ᱟᱵᱚ ᱫᱚ ᱱᱚᱣᱟ ᱫᱚᱵᱚᱱ ᱪᱮᱫ ᱟᱠᱟᱱᱟ᱾ ᱡᱟᱦᱟᱸ ᱞᱮᱠᱟ ᱠᱟᱛᱷᱟ ᱞᱤᱧ ᱞᱟᱹᱭ ᱠᱮᱜᱼᱟ, ᱵᱤᱞᱰᱤᱝ ᱚᱲᱟᱜ ᱠᱟᱛᱷᱟ, ᱱᱚᱣᱟ ᱫᱚ ᱯᱨᱟᱭ ᱦᱚᱲ, ᱯᱨᱟᱭ ᱨᱮᱸᱜᱮᱡ ᱠᱤᱥᱟᱹᱬ ᱡᱷᱚᱛᱚ ᱧᱚᱜ ᱜᱮ, ᱠᱤᱥᱟᱹᱬ ᱚᱲᱟᱜ ᱦᱚᱲ ᱫᱚ ᱚᱱᱟ ᱵᱤᱞᱰᱤᱝ ᱟᱜ ᱩᱫᱟᱦᱚᱨᱚᱱ ᱞᱮ ᱞᱟᱹᱭ ᱠᱮᱜᱼᱟ, ᱢᱮᱱᱫᱚ ᱵᱤᱞᱰᱤᱝ ᱵᱚᱞᱚᱱ ᱯᱮ, ᱫᱩᱣᱟᱹᱨ ᱨᱮ ᱛᱟᱦᱮᱸ ᱠᱚᱜᱼᱟ ᱜᱚᱬᱮᱥ ᱥᱤᱵᱚ ᱯᱷᱳᱴᱳ, ᱵᱩᱡᱷᱟᱹᱣ ᱥᱮ? ᱟᱨ ᱨᱮᱸᱜᱮᱡ ᱦᱚᱲ ᱫᱚ ᱱᱚᱜᱼᱚᱭ ᱱᱚᱝᱠᱟ ᱟᱹᱛᱩ ᱫᱤᱥᱚᱢ ᱨᱮ ᱚᱠᱚᱭ ᱦᱮᱱᱟᱜ ᱵᱚᱱᱟ, ᱱᱚᱜᱼᱚᱭ ᱱᱚᱝᱠᱟ ᱡᱟᱦᱟᱸᱭ ᱱᱟᱥᱮ ᱱᱟᱥᱮ ᱠᱚ ᱚᱞ ᱯᱟᱲᱦᱟᱣ ᱠᱟᱱᱟ, ᱩᱱᱠᱩ ᱫᱚᱠᱚ ᱢᱟᱱᱟᱣᱮᱫᱼᱟ᱾ ᱚᱱᱮ ᱠᱚ ᱪᱮᱫ ᱛᱟᱵᱚᱱᱟ? ᱱᱚᱣᱟ ᱫᱚ ᱢᱤᱫ ᱠᱷᱟᱹᱛᱤᱨ ᱦᱩᱭᱩᱜ ᱠᱟᱱᱟ, ᱢᱤᱫ ᱠᱷᱟᱹᱛᱤᱨ ᱢᱮᱱᱫᱚ ᱱᱚᱜᱼᱚᱭ ᱡᱮ ᱥᱟᱱᱛᱟᱲ ᱛᱮ ᱥᱮᱪᱮᱫ ᱚᱵᱷᱟᱵᱽ᱾ ᱥᱮᱪᱮᱫ ᱚᱵᱷᱟᱵᱽ᱾ ᱦᱮᱸ ᱥᱮ ᱵᱟᱝᱟ? ᱟᱵᱚ ᱡᱮ ᱠᱷᱮᱨᱣᱟᱲ ᱡᱟᱹᱛᱤ ᱢᱮᱱᱟᱜ ᱵᱚᱱᱟ, ᱟᱵᱚ ᱠᱷᱮᱨᱣᱟᱲ ᱦᱚᱲ ᱱᱚᱣᱟ ᱤᱫᱤ ᱠᱟᱛᱮ ᱵᱩᱡᱷᱟᱹᱣ ᱵᱚᱱᱟᱭ ᱚᱠᱚᱭ? ᱵᱩᱡᱷᱟᱹᱣ ᱦᱚᱲ ᱛᱤᱱᱟᱹᱜ ᱦᱮᱱᱟᱜ ᱵᱚᱱᱟ? ᱦᱮᱸ, ᱱᱤᱛᱚᱜ ᱠᱷᱟᱹᱞᱤ ᱟᱞᱮ ᱜᱮᱥᱮ ᱱᱚᱜᱼᱚᱭ ᱥᱳᱥᱟᱞ ᱢᱤᱰᱤᱭᱟ ᱦᱮᱡ ᱮᱱᱛᱮ ᱥᱮ ᱟᱞᱮ ᱵᱟᱨ ᱯᱮ ᱯᱚᱫ ᱠᱟᱛᱷᱟ ᱞᱮ ᱞᱟᱹᱭ ᱠᱮᱜᱼᱟ, ᱵᱟᱨ ᱯᱮ ᱯᱚᱫ ᱠᱟᱛᱷᱟ ᱱᱤᱛᱚᱜ ᱵᱚᱱ ᱟᱸᱡᱚᱢ ᱫᱟᱲᱮᱭᱟᱜᱼᱟ, ᱚᱠᱚᱭ ᱠᱚᱵᱚᱱ ᱧᱮᱞᱮᱜᱼᱟ ᱱᱚᱣᱟ ᱵᱷᱤᱰᱤᱭᱳ᱾ ᱠᱟᱹᱴᱤᱡ ᱵᱚᱱ ᱴᱷᱤᱠᱟᱹ ᱠᱮᱜᱼᱟ, ᱦᱚ, ᱥᱟᱹᱨᱤ ᱨᱮᱫᱚ ᱱᱚᱣᱟ ᱵᱟᱦᱟᱫᱩᱨ ᱜᱚᱢᱠᱮ ᱛᱟᱠᱚ ᱠᱚ ᱞᱟᱹᱭᱮᱫ ᱛᱟᱦᱮᱸᱜᱼᱟ᱾ ᱢᱮᱱᱠᱷᱟᱱ ᱡᱚ ᱥᱳᱥᱟᱞ ᱢᱤᱰᱤᱭᱟ ᱵᱟᱝ ᱛᱟᱦᱮᱸ ᱠᱟᱱᱟ, ᱚᱠᱟᱨᱮ ᱟᱹᱛᱩ ᱟᱹᱛᱩ ᱪᱟᱞᱟᱜ ᱠᱟᱛᱮᱢ ᱞᱟᱹᱭᱟ ᱡᱮ ᱱᱚᱣᱟ ᱫᱚ ᱟᱵᱚᱣᱟᱜ ᱫᱚ ᱵᱟᱝ ᱠᱟᱱᱟ, ᱱᱚᱣᱟ ᱫᱚ ᱦᱟᱱᱟ ᱠᱟᱱᱟ? ᱵᱟᱢ ᱢᱮᱱ ᱫᱟᱲᱮᱭᱟᱠᱚᱣᱟ᱾ ᱚᱠᱚᱭᱮᱢ ᱢᱮᱛᱟᱭᱟ? ᱚᱠᱚᱭᱮᱢ ᱢᱮᱱᱟ? ᱚᱱᱟ ᱠᱷᱟᱹᱛᱤᱨ ᱥᱮᱪᱮᱫ ᱚᱵᱷᱟᱵᱽ, ᱟᱨ ᱟᱵᱚᱣᱟᱜ ᱥᱠᱩᱞ ᱠᱚᱦᱚᱸ ᱵᱟᱹᱱᱩᱜ ᱠᱟᱜᱼᱟ, ᱥᱟᱱᱛᱟᱲ ᱛᱮ ᱥᱠᱩᱞ ᱩᱱᱟᱹᱜ ᱵᱟᱹᱱᱩᱜᱼᱟ ᱡᱮ ᱦᱚᱲ ᱚᱸᱰᱮ, ᱟᱵᱚᱨᱮᱱ ᱦᱚᱲ ᱪᱟᱞᱟᱣ ᱠᱟᱛᱮ ᱠᱚ ᱚᱞ ᱫᱟᱲᱮᱭᱟᱜᱼᱟ᱾ ᱟᱵᱚ ᱡᱟᱦᱟᱸ ᱞᱮᱠᱟ ᱢᱤᱥᱚᱱ ᱢᱮᱱᱟᱜ ᱠᱟᱜᱼᱟ 2025 ᱚᱞ ᱪᱤᱠᱤ ᱢᱤᱥᱚᱱ, ᱚᱱᱟ ᱦᱚᱸ ᱦᱟᱸᱜ ᱛᱤᱱᱟᱹᱜ ᱜᱟᱱ ᱠᱚ ᱥᱟᱠᱥᱮᱥᱚᱜ ᱠᱟᱱᱟ, ᱛᱤᱱᱟᱹᱜ ᱥᱟᱠᱥᱮᱥ ᱵᱟᱝ ᱦᱟᱸᱜ, ᱚᱱᱟ ᱦᱚᱸ ᱵᱟᱝ ᱞᱟᱹᱭᱚᱜᱚᱜ ᱠᱟᱱᱟ᱾ ᱪᱮᱫᱟᱜ ᱥᱮ ᱟᱵᱚ ᱱᱤᱛᱚᱜ ᱫᱷᱟᱹᱵᱤᱡ ᱟᱹᱰᱤ ᱛᱟᱭᱚᱢ ᱨᱮ ᱢᱮᱱᱟᱜ ᱵᱚᱱᱟ᱾ ᱟᱹᱰᱤ ᱜᱟᱱ ᱦᱚᱲ ᱱᱚᱣᱟ ᱠᱚ ᱟᱠᱥᱮᱯᱴ, ᱱᱚᱣᱟ ᱠᱚ ᱠᱟᱛᱷᱟ ᱟᱸᱡᱚᱢ ᱵᱟᱠᱚ ᱨᱮᱵᱮᱱ ᱠᱟᱱᱟ᱾ ᱵᱟᱠᱚ ᱨᱮᱵᱮᱱ ᱠᱟᱱᱟ᱾ ᱩᱱᱤ ᱢᱮᱛᱟᱭ ᱢᱮ ᱨᱟᱹᱠᱷᱤ ᱫᱚ ᱵᱟᱝ ᱠᱟᱱᱟ, ᱡᱩᱠᱛᱤᱭᱟᱭ ᱟᱢ ᱥᱮ᱾ ᱪᱤᱠᱟᱹᱛᱮ ᱵᱟᱝᱟ? ᱤᱧ ᱢᱟ ᱟᱹᱰᱤ ᱫᱤᱱ ᱠᱷᱚᱱᱤᱧ ᱢᱟᱱᱟᱣᱮᱫᱼᱟ᱾ ᱚᱱᱟ ᱱᱤᱛᱚᱜ ᱠᱚ ᱡᱩᱠᱛᱤ ᱠᱟᱱᱟ ᱯᱟᱨᱟ᱾ ᱡᱩᱠᱛᱤᱭᱮᱫᱼᱟ ᱠᱚ᱾ ᱤᱧ ᱛᱚᱞ ᱜᱮᱭᱟ ᱨᱟᱹᱠᱷᱤ᱾ ᱛᱚᱞ ᱜᱮᱭᱟ, ᱤᱧ ᱢᱟ ᱟᱹᱰᱤ ᱫᱤᱱ ᱠᱷᱚᱱᱤᱧ ᱢᱟᱱᱟᱣᱮᱫᱼᱟ᱾ ᱟᱢᱮᱢ ᱦᱮᱡ ᱮᱱᱟᱢ ᱢᱟᱱᱟᱣ ᱜᱚᱫᱤᱧ ᱠᱟᱱᱟ᱾ ᱤᱧ ᱢᱟᱛᱚ ᱟᱹᱰᱤ ᱫᱤᱱ ᱠᱷᱚᱱᱤᱧ ᱢᱟᱱᱟᱣ ᱟᱹᱜᱩᱭᱮᱫᱼᱟ᱾ ᱡᱩᱠᱛᱤᱭᱟᱠᱚ᱾ ᱚᱱᱮ ᱯᱟᱨᱟ ᱮᱴᱟᱜ, ᱢᱟᱱᱮ ᱱᱤᱛ ᱫᱚ ᱯᱩᱨᱟᱹ ᱵᱚᱱ ᱟᱵᱚᱣᱟᱜ ᱢᱟᱭᱟᱢ ᱨᱮ ᱵᱚᱞᱚ ᱪᱟᱵᱟ ᱟᱠᱟᱱᱟ ᱫᱤᱠᱩᱣᱟᱜ ᱠᱟᱛᱷᱟ᱾ ᱦᱳᱭ᱾ ᱦᱮᱸ ᱥᱮ ᱵᱟᱝ? ᱡᱚᱛᱚ ᱫᱤᱠᱩᱣᱟᱜ ᱱᱤᱭᱚᱢ, ᱫᱤᱠᱩᱣᱟᱜ ᱥᱚᱲᱮ ᱵᱚᱞᱚ ᱪᱟᱵᱟ ᱟᱠᱟᱱᱟ, ᱱᱚᱝᱠᱟ ᱟᱵᱚ ᱚᱰᱚᱠ ᱢᱩᱥᱠᱤᱞ᱾ ᱵᱟᱵᱚᱱ ᱴᱷᱤᱠᱟᱹᱭᱮᱫᱼᱟ ᱥᱮᱯᱟᱨᱮᱴ ᱫᱚ ᱪᱮᱫ᱾ ᱟᱵᱚ ᱧᱮᱞ ᱢᱮ, ᱢᱤᱫᱴᱟᱝ ᱦᱚᱲ ᱡᱟᱦᱮᱨ ᱨᱮ ᱪᱟᱞᱟᱜ ᱟᱭ, ᱵᱟᱦᱟᱭ ᱵᱚᱸᱜᱟᱭᱟᱭ, ᱢᱟᱜ ᱢᱚᱬᱮ ᱵᱚᱸᱜᱟᱭᱟᱭ, ᱢᱤᱫᱴᱟᱝ ᱦᱚᱲ᱾ ᱩᱱᱤ ᱜᱮ ᱦᱮᱡ ᱠᱟᱛᱮ ᱚᱲᱟᱜ ᱵᱷᱤᱛᱤᱨ ᱨᱮᱫᱚ ᱴᱤᱲᱤᱝ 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 ᱢᱤᱫ ᱪᱷᱟᱹᱛᱤᱠ ᱵᱚᱸᱜᱟ, ᱡᱟᱦᱟᱸᱭ ᱠᱤ ᱟᱵᱚ ᱡᱚ ᱦᱤᱱᱫᱩ ᱫᱷᱚᱨᱚᱢ ᱨᱮᱱ ᱵᱚᱸᱜᱟ ᱵᱚᱱ ᱵᱚᱸᱜᱟ ᱟᱠᱚ ᱠᱟᱱᱟ᱾ ᱜᱷᱚᱱᱴᱤ ᱵᱟᱡᱟᱣ᱾ ᱜᱷᱚᱱᱴᱤ ᱵᱟᱡᱟᱣ ᱠᱟᱛᱮ ᱦᱤᱱᱫᱩ ᱫᱷᱚᱨᱚᱢ ᱨᱮᱱ ᱵᱚᱸᱜᱟ, ᱦᱤᱱᱫᱩ ᱫᱷᱚᱨᱚᱢ ᱨᱮᱱ ᱵᱚᱸᱜᱟ ᱢᱮᱱᱫᱚ ᱜᱚᱬᱮᱥ ᱵᱚᱸᱜᱟ, ᱥᱚᱨᱚᱥᱚᱛᱤ ᱵᱚᱸᱜᱟ, ᱡᱚᱜᱚᱱᱱᱟᱛᱷ ᱵᱚᱸᱜᱟ, ᱟᱵᱟᱨ ᱥᱤᱵᱚ ᱯᱟᱨᱵᱚᱛᱤ, ᱡᱟᱦᱟᱸ ᱛᱤᱱᱟᱹᱜ ᱢᱮᱱᱟᱜ ᱠᱚᱣᱟ, ᱟᱹᱰᱤ ᱜᱟᱱ ᱢᱮᱱᱟᱜ ᱠᱚᱣᱟ, 33 ᱠᱳᱴᱤ ᱫᱮᱵᱟ ᱫᱮᱵᱤ ᱦᱤᱱᱫᱩ ᱫᱷᱚᱨᱚᱢ ᱨᱮᱱ ᱢᱟ ᱟᱹᱰᱤ ᱜᱟᱱ᱾ ᱢᱮᱱᱫᱚ ᱱᱚᱜᱼᱚᱭ ᱡᱤᱱᱤᱥ ᱵᱟᱵᱚᱱ ᱵᱟᱲᱟᱭ ᱫᱟᱲᱮᱭᱟᱜ ᱠᱟᱱᱟ᱾ ᱟᱨ ᱡᱟᱦᱟᱸᱭ ᱠᱚ ᱩᱲᱤᱭᱟᱹ ᱴᱚᱞᱟ ᱨᱮ, ᱢᱮᱱᱫᱚ ᱪᱷᱟᱹᱛᱤᱠ ᱴᱚᱞᱟ ᱨᱮᱵᱚᱱ ᱚᱲᱟᱜ ᱠᱟᱣᱱᱟ ᱥᱟᱱᱛᱟᱲ ᱠᱚ, ᱩᱱᱠᱩ ᱢᱟ ᱴᱳᱴᱟᱞ ᱜᱮ ᱵᱟᱠᱚ ᱵᱟᱲᱟᱭᱟ᱾ ᱵᱟᱠᱚ ᱵᱟᱲᱟᱭᱟ᱾ ᱥᱮ ᱵᱟᱝ? ᱴᱳᱴᱟᱞ ᱜᱮ ᱱᱟᱥᱮ ᱦᱚᱸ ᱵᱟᱭ ᱯᱟᱹᱛᱭᱟᱹᱜ᱾ ᱵᱟᱭ ᱯᱟᱹᱛᱭᱟᱹᱜᱼᱟ, ᱩᱱᱤ ᱢᱮᱛᱟᱭ ᱠᱷᱟᱱ ᱟᱢ ᱥᱟᱞᱟᱜ ᱮ ᱡᱩᱠᱛᱤᱭᱟᱭ᱾ ᱴᱷᱤᱠ᱾ ᱛᱚ ᱱᱚᱜᱼᱚᱭ ᱱᱚᱝᱠᱟ ᱠᱟᱛᱷᱟ᱾ ᱦᱟᱸᱰᱮ ᱫᱚᱭ ᱞᱟᱹᱭᱟ ᱡᱟᱦᱮᱨ ᱜᱟᱲ ᱫᱚ ᱟᱞᱮᱭᱟᱜ ᱠᱟᱱᱟ, ᱡᱟᱦᱮᱨ ᱨᱮ ᱵᱚᱸᱜᱟ ᱵᱩᱨᱩ ᱟᱞᱮ᱾ ᱮᱱᱛᱮ ᱨᱮᱦᱚᱸ ᱦᱟᱸᱰᱮ ᱦᱚᱸᱭ ᱵᱚᱸᱜᱟ ᱟᱠᱚᱣᱟᱭ ᱦᱤᱱᱫᱩ᱾ ᱚᱲᱟᱜ ᱪᱟᱞᱟᱜ ᱢᱮ, ᱡᱚᱛᱚ ᱵᱚᱸᱜᱟ ᱵᱩᱨᱩ ᱡᱚᱛᱚ ᱦᱤᱱᱫᱩ ᱫᱷᱚᱨᱚᱢ ᱨᱮᱱ ᱫᱮᱵᱟ ᱫᱮᱵᱤ᱾ ᱢᱮᱱᱫᱚ ᱩᱱᱤ ᱱᱤᱛ ᱫᱷᱟᱹᱵᱤᱡ ᱛᱚᱯᱷᱟᱛ ᱟᱹᱣᱨᱤ ᱵᱟᱰᱟᱭᱟ, ᱚᱠᱟ ᱫᱚ ᱥᱟᱨᱱᱟ ᱫᱷᱚᱨᱚᱢ ᱛᱮ ᱪᱟᱞᱟᱜ ᱠᱟᱱᱟ, ᱚᱠᱟ ᱫᱚ ᱦᱤᱱᱫᱩ ᱫᱷᱚᱨᱚᱢ ᱛᱮ, ᱚᱠᱟ ᱫᱚ ᱠᱷᱨᱤᱥᱴᱟᱱ ᱫᱷᱚᱨᱚᱢ ᱛᱮ, ᱚᱠᱟ ᱫᱚ ᱟᱵᱚ ᱡᱮ ᱦᱟᱱᱮ ᱢᱩᱥᱞᱤᱢ ᱫᱷᱚᱨᱚᱢ ᱛᱮ᱾ ᱴᱷᱤᱠ᱾ ᱱᱚᱜᱼᱚ ᱱᱚᱝᱠᱟ ᱦᱤᱱᱫᱩ, ᱢᱩᱥᱞᱤᱢ, ᱥᱤᱠᱷ, ᱫᱩᱱᱤᱭᱟᱹ ᱨᱚᱠᱚᱢ ᱫᱷᱚᱨᱚᱢ ᱨᱮᱱ ᱦᱚᱲ ᱟᱵᱚ ᱱᱚᱣᱟ ᱫᱷᱟᱹᱨᱛᱤ ᱯᱩᱨᱤ ᱨᱮ ᱢᱮᱱᱟᱜ ᱵᱚᱱᱟ᱾ ᱦᱚᱲ ᱵᱟᱵᱚᱱ ᱴᱷᱤᱠᱟᱹᱭᱟ ᱚᱠᱟ ᱫᱷᱚᱨᱚᱢ ᱨᱮᱱ ᱚᱠᱚᱭ ᱫᱮᱵᱟ ᱫᱮᱵᱤ, ᱚᱠᱚᱭ ᱵᱚᱸᱜᱟ ᱵᱩᱨᱩ, ᱚᱱᱟ ᱫᱚ ᱵᱟᱵᱚᱱ ᱴᱷᱤᱠ ᱟᱠᱟᱫᱼᱟ ᱱᱤᱛᱚᱜ ᱫᱷᱟᱹᱵᱤᱡ᱾ ᱚᱱᱟ ᱠᱷᱟᱹᱛᱤᱨ ᱮᱴᱟᱜ ᱦᱚᱲᱟᱜ ᱯᱟᱨᱟᱵᱽ ᱦᱚᱸ ᱟᱵᱚ ᱴᱷᱮᱱ ᱥᱚᱲᱮ ᱵᱚᱞᱚᱱ ᱠᱟᱱᱟ᱾ ᱴᱷᱤᱠ, ᱴᱷᱤᱠ᱾ ᱛᱚ ᱧᱮᱞ ᱠᱚᱯᱮ, ᱱᱚᱜᱼᱚᱭ ᱱᱚᱣᱟ ᱠᱟᱛᱷᱟ ᱜᱮ ᱡᱷᱚᱛᱚ ᱟᱹᱛᱩ ᱨᱮ, ᱤᱧ ᱢᱟ ᱜᱮᱨᱮᱱᱴᱤᱧ ᱮᱢᱟ, ᱡᱷᱚᱛᱚ ᱟᱹᱛᱩ ᱨᱮ ᱱᱚᱣᱟ ᱵᱷᱤᱰᱤᱭᱳ ᱧᱮᱞ ᱠᱟᱛᱮ ᱟᱯᱮ ᱟᱹᱛᱩ ᱨᱮᱱ ᱦᱚᱲ ᱜᱮᱯᱮ ᱧᱮᱞ ᱫᱟᱲᱮᱭᱟᱠᱚᱣᱟ ᱡᱮ ᱩᱱᱠᱩ ᱱᱤᱛᱚᱜ ᱫᱷᱟᱹᱵᱤᱡ ᱵᱟᱠᱚ ᱵᱟᱲᱟᱭᱟ ᱱᱚᱣᱟ ᱫᱚ ᱜᱚᱢᱦᱟ ᱯᱟᱨᱟᱵᱽ ᱟᱵᱚᱣᱟᱜ, ᱨᱟᱹᱠᱷᱤ ᱯᱩᱨᱱᱤᱢᱟ ᱟᱵᱚᱣᱟᱜ ᱵᱟᱝ ᱠᱟᱱᱟ᱾ ᱢᱮᱱᱠᱷᱟᱱ ᱟᱹᱰᱤ ᱜᱟᱱ ᱦᱚᱲ ᱛᱮᱦᱮᱧ ᱦᱚᱸ ᱨᱟᱹᱠᱷᱤ ᱯᱩᱨᱱᱤᱢᱟ ᱞᱮᱠᱟᱱ ᱫᱤᱱ ᱨᱮ ᱩᱱᱠᱩ ᱨᱟᱹᱠᱷᱤ ᱛᱚᱞ ᱠᱟᱛᱮ ᱵᱷᱤᱰᱤᱭᱳ ᱨᱮᱠᱚ ᱟᱲᱟᱜᱟ, ᱯᱷᱮᱥᱵᱩᱠ, ᱤᱱᱥᱴᱟᱜᱨᱟᱢ, ᱦᱳᱣᱟᱴᱥᱚᱯ ᱠᱚᱨᱮ ᱜᱚᱴᱟ ᱠᱚ ᱵᱷᱟᱭᱨᱟᱞᱟ, ᱧᱮᱞ ᱫᱟᱲᱮᱭᱟᱜᱼᱟ ᱯᱮ᱾ ᱟᱨ ᱨᱟᱹᱠᱷᱤ ᱤᱫᱤ ᱠᱟᱛᱮ ᱥᱮᱨᱮᱧ ᱠᱚᱦᱚᱸ ᱠᱚ ᱵᱮᱱᱟᱣᱟ, ᱧᱮᱞ ᱫᱟᱲᱮᱭᱟᱜᱼᱟ ᱯᱮ, ᱦᱮᱸ ᱥᱮ ᱵᱟᱝ? ᱟᱨ ᱢᱤᱫᱴᱤᱡ ᱠᱟᱛᱷᱟᱧ ᱱᱚᱰᱮᱧ ᱧᱮᱞᱟ, ᱡᱩᱫᱤ ᱟᱹᱛᱩ ᱫᱤᱥᱚᱢ ᱠᱷᱚᱱ ᱡᱟᱦᱟᱸᱭ ᱚᱞ ᱯᱟᱲᱦᱟᱣ ᱠᱟᱛᱮ ᱥᱤᱠᱷᱱᱟᱹᱛ ᱮᱱᱟᱭ, ᱠᱤ ᱵᱟᱦᱨᱮ ᱛᱮ ᱪᱟᱞᱟᱣ ᱮᱱᱟᱭ, ᱠᱤ ᱪᱟᱹᱠᱨᱤ ᱵᱟᱹᱠᱨᱤ ᱠᱮᱜᱼᱟ ᱵᱟᱦᱨᱮ ᱨᱮ, ᱚᱸᱰᱮ ᱵᱟᱯᱞᱟ ᱮᱱᱟᱭ, ᱠᱤ ᱜᱤᱫᱽᱨᱟᱹ ᱯᱤᱫᱽᱨᱟᱹ ᱠᱚ ᱦᱩᱭᱱᱟ, ᱜᱤᱫᱽᱨᱟᱹ ᱯᱤᱫᱽᱨᱟᱹ ᱦᱩᱭ ᱯᱚᱨᱮ ᱩᱱᱠᱩ ᱢᱟᱱᱮ ᱚᱸᱰᱮ ᱱᱟᱦᱟᱜ ᱪᱮᱫ, ᱚᱸᱰᱮ ᱟᱹᱛᱩ ᱫᱤᱥᱚᱢ ᱢᱟ ᱵᱟᱹᱪᱩᱜᱼᱟ᱾ ᱵᱟᱹᱱᱩᱜᱼᱟ, ᱵᱟᱹᱱᱩᱜᱼᱟ᱾ ᱚᱸᱰᱮ ᱪᱮᱫ, ᱚᱸᱰᱮ ᱢᱩᱸᱫᱽᱨᱤ ᱦᱮᱱᱟᱜᱼᱟ᱾ ᱢᱩᱸᱫᱽᱨᱤ ᱢᱮᱱᱟᱜᱼᱟ᱾ ᱵᱮᱥ ᱧᱚᱜ ᱠᱟᱹᱢᱤ ᱵᱟᱠᱷᱨᱟ ᱢᱩᱸᱫᱽᱨᱤ ᱪᱟᱞᱟᱣ ᱛᱮ ᱜᱚᱰ ᱠᱮᱜᱼᱟᱭ, ᱤᱭᱟᱹ ᱠᱮᱜᱼᱟᱭ, ᱫᱩᱱᱤᱭᱟᱹ ᱦᱟᱱᱟ ᱨᱚᱠᱚᱢ ᱠᱮᱜᱼᱟᱭ᱾ ᱟᱨ ᱩᱱᱠᱩ ᱥᱟᱞᱟᱜ ᱢᱟᱱᱮ ᱢᱮᱲᱟ ᱢᱮᱥᱟ ᱵᱟᱠᱷᱨᱟ ᱛᱮ ᱪᱮᱫ ᱠᱚ ᱞᱟᱹᱭᱟ, ᱢᱟᱱᱮ ᱚᱸᱰᱮ ᱡᱷᱚᱛᱚ ᱪᱷᱟᱹᱛᱤᱠ ᱜᱮ ᱢᱮᱱᱟᱜ ᱠᱚᱣᱟ᱾ ᱪᱷᱟᱹᱛᱤᱠ ᱜᱮ ᱦᱮᱱᱟᱜ ᱠᱚᱣᱟ᱾ ᱪᱷᱟᱹᱛᱤᱠ ᱜᱮ ᱢᱮᱱᱟᱜ ᱠᱚᱣᱟ᱾ ᱛᱚ ᱩᱱᱠᱩᱣᱟᱜ ᱧᱮᱞ ᱧᱮᱞ ᱛᱮ ᱟᱠᱚ ᱦᱚᱸᱠᱚ ᱞᱟᱹᱭ ᱠᱮᱜᱼᱟ ᱡᱮ ᱵᱟᱝ, ᱟᱵᱚ ᱦᱚᱸ ᱱᱚᱣᱟ ᱵᱚ ᱢᱟᱱᱟᱣᱟ᱾ ᱟᱵᱚ ᱦᱚᱸ ᱱᱚᱣᱟ ᱵᱚ ᱟᱫᱚ ᱟᱠᱚ ᱠᱚ ᱢᱟᱱᱟᱣ ᱠᱮᱜᱼᱟ, ᱟᱵᱚᱣᱟᱜ ᱦᱚᱸ ᱱᱚᱣᱟ ᱜᱮ ᱠᱟᱱᱟ᱾ ᱟᱵᱚᱣᱟᱜ ᱦᱚᱸ ᱱᱚᱣᱟ ᱜᱮ ᱠᱟᱱᱟ, ᱡᱮ ᱵᱟᱠᱚ ᱴᱷᱤᱠᱟᱹ ᱞᱮᱜᱼᱟ ᱡᱮ ᱟᱵᱚᱣᱟᱜ ᱫᱚ ᱱᱚᱣᱟ ᱫᱚ ᱵᱟᱝ ᱠᱟᱱᱟ, ᱟᱵᱚᱣᱟᱜ ᱫᱚ ᱥᱟᱹᱨᱤ ᱨᱮᱫᱚ ᱪᱮᱫ ᱠᱟᱱᱟ ᱢᱮᱱᱛᱮ᱾ ᱪᱮᱫ ᱠᱟᱱᱟ? ᱟᱵᱚ ᱫᱚ ᱟᱹᱛᱩ ᱠᱷᱚᱡ ᱵᱚᱱ ᱦᱮᱡ ᱟᱠᱟᱱᱟ, ᱟᱵᱚᱣᱟᱜ ᱥᱤᱥᱴᱮᱢ ᱵᱷᱮᱜᱟᱨ ᱜᱮᱭᱟ᱾ ᱵᱷᱮᱜᱟᱨ ᱜᱮᱭᱟ᱾ ᱵᱤᱥᱥᱚ ᱟᱹᱫᱤᱵᱟᱹᱥᱤ ᱫᱤᱵᱚᱥ ᱵᱚᱱ ᱢᱮᱛᱟᱜ ᱠᱟᱱᱟ᱾ ᱜᱚᱴᱟ ᱤᱭᱩᱱᱟᱭᱴᱮᱰ ᱥᱴᱮᱴ, ᱟᱵᱚ ᱡᱚ ᱤᱭᱩᱱᱟᱭᱴᱮᱰ ᱨᱟᱥᱴᱨᱚ, ᱟᱵᱚ ᱡᱚ ᱦᱟᱱᱛᱮᱱ ᱠᱚ ᱵᱟᱦᱨᱮ ᱫᱤᱥᱚᱢ ᱨᱮᱱ ᱡᱟᱦᱟᱸ ᱛᱤᱱᱟᱹᱜ ᱜᱮ ᱦᱮᱱᱟᱜ ᱠᱚᱣᱟ ᱵᱤᱥᱥᱚ ᱡᱟᱠᱟᱛ, ᱩᱱᱠᱩ ᱠᱚ ᱰᱤᱠᱞᱟᱨ ᱞᱮᱜᱼᱟ ᱟᱹᱰᱤ ᱫᱤᱱ ᱨᱮ, 1982 ᱢᱚᱥᱤᱦᱟ ᱥᱮᱫ ᱨᱮ, ᱡᱮ ᱚᱜᱚᱥᱴ 9 ᱛᱟᱹᱨᱤᱠᱷ ᱫᱚ ᱫᱤᱥᱚᱢ ᱨᱮ ᱵᱤᱥᱥᱚ ᱟᱹᱫᱤᱵᱟᱹᱥᱤ ᱫᱤᱵᱚᱥ ᱢᱮᱱᱛᱮ ᱠᱚ ᱢᱟᱱᱟᱣ ᱠᱮᱫᱟ᱾ ᱪᱮᱫᱟᱜ ᱥᱮ ᱚᱱᱛᱮ ᱨᱮ ᱯᱷᱚᱨᱮᱱ ᱨᱮ ᱟᱹᱰᱤ ᱜᱟᱱ ᱟᱹᱫᱤᱵᱟᱹᱥᱤ ᱦᱚᱲ, ᱟᱹᱫᱤᱢ ᱦᱚᱲ ᱡᱟᱦᱟᱸᱭ ᱜᱮ, ᱢᱟᱱᱮ ᱯᱨᱚᱠᱨᱤᱛᱤ ᱥᱟᱞᱟᱜ ᱡᱚᱲᱤᱛᱚ ᱢᱮᱱᱟᱜ ᱠᱚᱣᱟ, ᱟᱹᱫᱤᱢ ᱟᱹᱫᱤᱵᱟᱹᱥᱤ ᱡᱟᱦᱟᱸᱭ ᱠᱚ ᱢᱮᱛᱟ ᱠᱚ ᱠᱟᱱᱟ, ᱟᱹᱫᱤᱢ ᱦᱚᱲ ᱡᱟᱦᱟᱸ ᱛᱤᱱᱟᱹᱜ ᱜᱮ ᱢᱮᱱᱟᱜ ᱠᱚᱣᱟ, ᱩᱱᱠᱩ ᱫᱚ ᱦᱟᱸᱜ ᱟᱹᱫᱤᱵᱟᱹᱥᱤ ᱢᱮᱱᱛᱮ ᱵᱚᱱ ᱢᱮᱛᱟ ᱠᱚ ᱠᱟᱱᱟ᱾ ᱟᱨ ᱩᱱᱠᱩᱣᱟᱜ ᱢᱤᱫᱴᱟᱝ ᱫᱤᱱ ᱵᱚᱱ ᱫᱚᱦᱚᱭᱟ, ᱡᱮ ᱚᱱᱟ ᱫᱤᱱ ᱨᱮᱫᱚ ᱟᱠᱚ ᱵᱩᱜᱤ ᱵᱟᱹᱲᱤᱡ ᱠᱚ ᱨᱚᱯᱚᱲᱟ, ᱟᱨ ᱵᱟᱝ ᱪᱤᱠᱟᱹᱛᱮ ᱰᱮᱵᱷᱞᱚᱯᱚᱜᱼᱟ, ᱪᱤᱠᱟᱹᱛᱮ ᱵᱟᱝ ᱩᱱᱠᱩᱣᱟᱜ ᱥᱚᱢᱟᱡᱽ, ᱚᱱᱟ ᱤᱫᱤ ᱠᱟᱛᱮ ᱢᱤᱫᱴᱟᱝ ᱫᱤᱱ ᱠᱚ ᱫᱚᱦᱚ ᱠᱮᱜᱼᱟ, ᱪᱮᱫ, ᱚᱜᱚᱥᱴ 9 ᱛᱟᱹᱨᱤᱠᱷ᱾ ᱯᱨᱚᱛᱤ ᱵᱚᱪᱷᱚᱨ, ᱥᱮ ᱵᱟᱝᱟ? ᱟᱹᱫᱤᱵᱟᱹᱥᱤ ᱵᱟᱠᱷᱨᱟ ᱥᱯᱮᱥᱟᱞ, ᱯᱩᱨᱟᱹ ᱵᱤᱥᱥᱚ ᱨᱮᱱ ᱦᱚᱲ, ᱯᱩᱨᱟᱹ ᱣᱟᱨᱞᱰ ᱨᱮᱱ ᱦᱚᱲ ᱠᱚ ᱵᱟᱰᱟᱭᱟ ᱱᱚᱣᱟ ᱫᱚ, ᱡᱟᱦᱟᱸᱭ ᱢᱟᱨᱟᱝ ᱢᱟᱨᱟᱝ ᱦᱚᱲ᱾ ᱢᱮᱱᱠᱷᱟᱱ ᱟᱵᱚ ᱦᱩᱰᱤᱧ ᱵᱚᱦᱚᱜ ᱥᱟᱱᱛᱟᱲ ᱦᱚᱲ ᱫᱚ ᱠᱟᱹᱴᱤᱡ ᱚᱠᱟᱨᱮ ᱜᱨᱟᱡᱩᱭᱮᱥᱚᱱ ᱮᱢ ᱠᱚᱢᱯᱞᱤᱴ ᱠᱮᱜᱼᱟ, ᱦᱟᱸᱰᱮ ᱫᱚᱢ ᱞᱟᱹᱭᱱᱟ ᱤᱧ ᱫᱚ ᱪᱷᱟᱹᱛᱤᱠ ᱠᱟᱹᱱᱟᱹᱧ᱾ ᱪᱷᱟᱹᱛᱤᱠ ᱠᱟᱹᱱᱟᱹᱧ᱾ ᱥᱟᱱᱛᱟᱲ ᱞᱟᱹᱭ ᱫᱚᱢ ᱞᱟᱡᱟᱜ ᱠᱟᱱᱟ᱾ ᱟᱹᱫᱤᱵᱟᱹᱥᱤ ᱞᱟᱹᱭ ᱫᱚᱢ ᱞᱟᱡᱟᱜ ᱠᱟᱱᱟ᱾ ᱴᱷᱤᱠ, ᱴᱷᱤᱠ᱾ ᱮᱠᱪᱩᱭᱮᱞᱤ ᱥᱟᱹᱨᱤ ᱨᱮᱫᱚ ᱚᱜᱚᱥᱴ 9 ᱛᱟᱹᱨᱤᱠᱷ ᱟᱹᱫᱤᱵᱟᱹᱥᱤ ᱫᱤᱵᱚᱥ ᱢᱮᱱᱛᱮ ᱜᱚᱴᱟ ᱫᱤᱥᱚᱢ ᱨᱮᱱ ᱦᱚᱲ ᱫᱚᱠᱚ ᱢᱟᱱᱟᱣᱮᱫᱼᱟ᱾ ᱟᱢ ᱫᱚ ᱟᱹᱫᱤᱵᱟᱹᱥᱤ ᱠᱷᱚᱱ ᱫᱚ ᱚᱰᱚᱠ ᱥᱟᱱᱟᱭᱮᱫ ᱢᱮᱭᱟ᱾ ᱟᱨ ᱢᱤᱫᱴᱤᱡ ᱠᱟᱛᱷᱟᱧ ᱞᱟᱹᱭᱟ, ᱱᱤᱛᱚᱜ ᱵᱚᱥ ᱠᱚᱛᱮᱢ ᱪᱟᱞᱟᱜ ᱟᱨ ᱠᱤ ᱡᱟᱦᱟᱸ ᱱᱚᱝᱠᱟ ᱴᱨᱮᱱ ᱠᱚᱛᱮᱢ ᱪᱟᱞᱟᱜ, ᱡᱩᱫᱤ ᱡᱟᱦᱟᱸᱭ ᱥᱟᱱᱛᱟᱲ ᱠᱟᱱᱟ, ᱩᱱᱤ ᱞᱟᱹᱭ ᱞᱟᱡᱟᱜᱼᱟ ᱡᱮ ᱵᱟᱝ, ᱤᱧ ᱫᱚ ᱥᱟᱱᱛᱟᱲ ᱠᱟᱹᱱᱟᱹᱧ᱾ ᱥᱟᱱᱛᱟᱲ ᱠᱟᱱᱟᱢ, ᱢᱤᱫᱴᱮᱱ ᱜᱚᱨᱵᱚ ᱛᱮᱢ ᱞᱟᱹᱭ, ᱤᱧ ᱫᱚ ᱥᱟᱱᱛᱟᱲ ᱠᱟᱹᱱᱟᱹᱧ᱾ ᱢᱟᱱᱮ ᱤᱭᱟᱹ ᱠᱚ ᱞᱟᱡᱟᱜ ᱟᱠᱚ, ᱵᱚᱛᱚᱨᱚᱜ ᱟᱠᱚ ᱥᱮ, ᱤᱧ ᱫᱚ ᱥᱟᱱᱛᱟᱲ ᱫᱚ ᱵᱟᱹᱧ ᱞᱟᱹᱭᱚᱜᱼᱟ᱾ ᱵᱟᱹᱧ ᱞᱟᱹᱭᱚᱜᱼᱟ, ᱞᱟᱸᱫᱟᱭᱤᱧᱟ ᱠᱚ, ᱪᱤᱠᱟᱹᱭᱤᱧᱟ ᱠᱚ᱾ ᱵᱩᱡᱷᱟᱹᱣ ᱥᱮ? ᱢᱟᱱᱮ ᱥᱟᱱᱛᱟᱲ ᱠᱟᱛᱮ ᱥᱟᱱᱛᱟᱲ ᱵᱟᱢ ᱞᱟᱹᱭᱟ᱾ ᱜᱚᱨᱚᱵ ᱵᱟᱠᱚ ᱵᱩᱡᱷᱟᱹᱣᱟ, ᱞᱟᱡᱟᱣ ᱠᱚ ᱵᱩᱡᱷᱟᱹᱣᱟ᱾ ᱞᱟᱡᱟᱣ ᱠᱚ ᱵᱩᱡᱷᱟᱹᱣᱟ᱾ ᱥᱟᱱᱛᱟᱲ ᱞᱟᱹᱞᱟᱹᱭ ᱦᱚᱸᱠᱚ ᱞᱟᱡᱟᱜ ᱠᱟᱱᱟ᱾ ᱴᱷᱤᱠ᱾ ᱟᱹᱰᱤ ᱟᱹᱰᱤ ᱱᱚᱣᱟ ᱢᱟ ᱥᱟᱨᱦᱟᱣ ᱨᱮᱱᱟᱜ ᱠᱟᱛᱷᱟ, ᱵᱷᱚᱜᱚᱵᱟᱱ ᱞᱮᱠᱟᱱ ᱦᱚᱲ ᱟᱵᱚ ᱡᱮ ᱯᱚᱱᱰᱤᱛ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱ ᱚᱞ ᱪᱤᱠᱤ ᱠᱤᱱ ᱵᱮᱱᱟᱣ ᱦᱚᱴᱚ ᱞᱮᱫ ᱠᱷᱟᱹᱛᱤᱨ ᱱᱤᱛᱚᱜ ᱤᱱᱟᱹ ᱛᱮᱫ ᱥᱟᱵ ᱠᱟᱛᱮᱫ ᱵᱚᱱ ᱫᱟᱬᱟ ᱵᱟᱲᱟᱭᱮᱫᱼᱟ, ᱟᱞᱮᱭᱟᱜ ᱫᱚ ᱱᱚᱜᱼᱚᱭ ᱛᱟᱞᱮ ᱪᱤᱠᱟᱹ᱾ ᱪᱤᱠᱤ᱾ ᱢᱤᱫᱴᱟᱝ ᱚᱱᱟ ᱡᱤᱱᱤᱥ ᱜᱮ ᱯᱨᱩᱯᱷ ᱢᱮᱱᱛᱮ ᱵᱚᱱ ᱫᱮᱠᱷᱟᱣ ᱫᱟᱲᱮᱭᱟᱜ ᱠᱟᱱᱟ, ᱟᱞᱮ ᱫᱚ ᱥᱟᱱᱛᱟᱲ ᱠᱟᱱᱟᱞᱮ, ᱱᱚᱜᱼᱚᱭ ᱛᱟᱞᱮ ᱪᱤᱠᱤ, ᱱᱚᱜᱼᱚᱭ ᱛᱟᱞᱮ ᱨᱚᱲ, ᱤᱱᱟᱹᱜᱮ᱾ ᱟᱨ ᱵᱟᱫ ᱵᱟᱹᱠᱤ ᱪᱮᱫ ᱮᱢ ᱫᱮᱠᱷᱟᱣ ᱫᱟᱲᱮᱭᱟᱜᱼᱟ? ᱪᱮᱫ ᱦᱚᱸ ᱵᱟᱢ ᱫᱮᱠᱷᱟᱣ᱾ ᱪᱮᱫ ᱦᱚᱸ ᱵᱟᱢ ᱫᱮᱠᱷᱟᱣ ᱫᱟᱲᱮᱭᱟᱜᱼᱟ᱾ ᱫᱷᱚᱨᱚᱢ ᱠᱳᱰ ᱢᱟ ᱟᱹᱣᱨᱤ ᱵᱚᱱ ᱧᱟᱢᱟ᱾ ᱫᱷᱚᱨᱚᱢ ᱵᱟᱵᱚᱱ ᱫᱮᱠᱷᱟᱣ ᱫᱟᱲᱮᱭᱟᱜ ᱠᱟᱱᱟ, ᱦᱚᱲ ᱵᱟᱠᱚ ᱢᱟᱱᱟᱣᱮᱫᱼᱟ, ᱥᱮ ᱵᱟᱝᱟ? ᱚᱱᱟ ᱠᱷᱟᱹᱛᱤᱨ ᱢᱮᱱᱠᱷᱟᱱ ᱜᱟᱱᱚᱜᱼᱟ ᱪᱤᱠᱟᱹᱛᱮ ᱡᱩᱫᱤ ᱟᱵᱚ ᱡᱚᱛᱚ ᱦᱚᱲ ᱵᱚᱱ ᱡᱩᱢᱤᱫᱚᱜᱼᱟ? ᱡᱩᱢᱤᱫ ᱠᱟᱛᱮ ᱡᱩᱫᱤ ᱵᱚᱱ ᱞᱟᱹᱭᱟ, ᱟᱞᱮᱭᱟᱜ ᱫᱚ ᱚᱞ ᱫᱚ ᱱᱚᱜᱼᱚᱭ, ᱨᱚᱲ ᱫᱚ ᱱᱚᱜᱼᱚᱭ, ᱦᱚᱨᱚᱜ ᱵᱟᱸᱫᱮ ᱫᱚ ᱱᱚᱜᱼᱚᱭ, ᱠᱟᱪᱟ ᱫᱷᱩᱛᱤ ᱠᱚ, ᱥᱟᱹᱲᱤ ᱠᱚ ᱱᱚᱜᱼᱚᱭ ᱛᱟᱞᱮ ᱠᱟᱞᱪᱟᱨ, ᱟᱞᱮᱭᱟᱜ ᱵᱚᱸᱜᱟ ᱵᱩᱨᱩ ᱱᱚᱜᱼᱚᱭ, ᱮᱱᱮᱡ ᱥᱮᱨᱮᱧ ᱫᱚ ᱱᱚᱜᱼᱚᱭ ᱛᱟᱞᱮ, ᱦᱮᱸ ᱥᱮ ᱵᱟᱝᱟ? ᱤᱱᱟᱹ ᱠᱷᱟᱱ ᱫᱚ ᱦᱚᱲ ᱠᱚ ᱯᱟᱹᱛᱭᱟᱹᱜᱼᱟ᱾ ᱟᱨ ᱡᱩᱫᱤ ᱟᱯᱱᱟᱨᱟᱜ ᱩᱯᱨᱩᱢ ᱮᱢᱮᱢ ᱞᱟᱡᱟᱜ ᱠᱟᱱᱟ ᱥᱟᱱᱛᱟᱲ ᱛᱮ, ᱛᱚᱵᱮ ᱫᱚ ᱚᱸᱰᱮ ᱠᱷᱚᱱ ᱟᱨ ᱚᱸᱰᱮ ᱠᱷᱚᱱ ᱫᱚ ᱟᱨ ᱞᱟᱡᱟᱣ ᱨᱮᱱᱟᱜ ᱠᱟᱛᱷᱟ ᱪᱮᱫ? ᱫᱤᱥᱚᱢ ᱨᱮ ᱟᱨ ᱪᱮᱫ ᱟᱫᱚ ᱟᱵᱚ ᱤᱫᱤ ᱠᱟᱛᱮ ᱫᱚᱵᱚᱱ ᱪᱤᱠᱟᱹᱭᱟ? ᱪᱤᱠᱟᱹᱭᱟ? ᱛᱚᱵᱮ ᱢᱟ ᱟᱵᱚ ᱢᱟ ᱪᱷᱟᱹᱛᱤᱠ ᱠᱟᱞᱪᱟᱨ ᱛᱮᱵᱚᱱ ᱦᱟᱲᱟᱢ ᱤᱭᱟᱹ ᱠᱚᱜᱼᱟ, ᱦᱟᱨᱟ ᱠᱚᱜᱼᱟ ᱵᱚᱱ᱾ ᱦᱟᱨᱟ ᱠᱚᱜᱼᱟ ᱵᱚᱱ᱾ ᱟᱵᱚ ᱡᱚᱱᱢᱚ ᱥᱟᱞᱟᱜ ᱛᱮ ᱢᱤᱫᱴᱮᱱ ᱜᱤᱫᱽᱨᱟᱹ ᱡᱟᱱᱟᱢᱮᱱ ᱥᱚᱸᱜᱮ ᱟᱵᱚᱣᱟᱜ ᱠᱟᱞᱪᱟᱨ ᱨᱮᱵᱚᱱ ᱵᱚᱸᱜᱟ ᱵᱩᱨᱩᱭ ᱠᱟᱱᱛᱮ ᱩᱱᱤ ᱵᱚᱱ ᱚᱱᱟ ᱦᱤᱥᱟᱹᱵ ᱛᱮᱵᱚᱱ ᱦᱟᱨᱟ ᱵᱩᱨᱩᱭ ᱠᱟᱱᱟ᱾ ᱤᱱᱟᱹ ᱯᱚᱨᱮ ᱚᱞ ᱯᱟᱲᱦᱟᱣ ᱠᱟᱛᱮ ᱦᱚᱭᱛᱳ ᱵᱟᱦᱨᱮ ᱥᱮᱫ ᱠᱚ ᱪᱟᱞᱟᱜ ᱠᱟᱱᱟ, ᱟᱫᱚ ᱢᱩᱪᱟᱹᱫ ᱨᱮᱫᱚ ᱠᱟᱞᱪᱟᱨ ᱫᱚᱠᱚ ᱦᱤᱲᱤᱧ ᱪᱟᱵᱟᱭᱟ᱾ ᱠᱟᱞᱪᱟᱨ ᱫᱚ ᱟᱞᱚᱯᱮ ᱦᱤᱲᱤᱧᱟ᱾ ᱟᱞᱚᱯᱮ ᱦᱤᱲᱤᱧᱟ᱾ ᱱᱚᱜᱼᱚ ᱱᱚᱣᱟ ᱟᱹᱰᱤ ᱫᱩᱠ ᱵᱩᱡᱷᱟᱹᱜᱼᱟ, ᱱᱚᱜᱼᱚ ᱱᱚᱣᱟ ᱠᱚ ᱠᱟᱛᱷᱟ᱾ ᱛᱚ ᱟᱵᱚ ᱥᱟᱱᱛᱟᱲ ᱛᱮ ᱠᱟᱹᱴᱤᱡ ᱥᱮᱪᱮᱫ ᱚᱵᱷᱟᱵ ᱠᱷᱟᱹᱛᱤᱨ ᱱᱚᱜᱼᱚ ᱱᱚᱝᱠᱟᱜ ᱠᱟᱱᱟ ᱠᱚ, ᱪᱷᱟᱹᱛᱤᱠᱟᱜ ᱜᱮ ᱡᱚᱛᱚ ᱠᱚ ᱟᱯᱱᱟᱨᱮᱜᱼᱟ᱾ ᱪᱷᱟᱹᱛᱤᱠᱟᱜ ᱟᱯᱱᱟᱨ ᱠᱟᱛᱮ ᱡᱩᱫᱤ ᱟᱵᱚ ᱥᱟᱱᱛᱟᱲᱟᱜ ᱦᱚᱸ ᱢᱤᱫᱴᱟᱝ ᱞᱟᱹᱭ ᱥᱚᱫᱚᱨᱚᱜ, ᱢᱮᱱᱫᱚ ᱥᱟᱱᱛᱟᱲ ᱦᱚᱲ ᱠᱟᱹᱱᱟᱹᱧ, ᱥᱟᱱᱛᱟᱲ ᱦᱚᱲ ᱠᱟᱹᱱᱟᱹᱧ, ᱛᱤᱱᱟᱹᱜ ᱜᱚᱨᱚᱵᱽ ᱨᱮᱱᱟᱜ ᱠᱟᱛᱷᱟ᱾ ᱛᱤᱱᱟᱹᱜ ᱜᱚᱨᱚᱵᱽ ᱨᱮᱱᱟᱜ ᱠᱟᱛᱷᱟ ᱠᱟᱱᱟ᱾ ᱛᱚ ᱱᱚᱜᱼᱚᱭ ᱱᱚᱣᱟ ᱠᱟᱛᱷᱟ ᱜᱮ ᱱᱚᱣᱟ ᱵᱷᱤᱰᱤᱭᱳ ᱨᱮᱞᱮ ᱞᱟᱹᱭ ᱥᱚᱫᱚᱨ ᱠᱮᱜᱼᱟ᱾ ᱱᱤᱛᱚᱜ ᱢᱟᱱᱮ OS, IS ᱡᱚ ᱥᱤᱵᱤᱞ ᱥᱟᱨᱵᱷᱤᱥ ᱮᱠᱡᱟᱢ ᱡᱟᱦᱟᱸ ᱡᱮ ᱠᱚᱞᱮᱠᱴᱚᱨ ᱠᱚᱠᱚ ᱪᱟᱹᱠᱨᱤᱜᱼᱟ, ᱚᱱᱟ ᱮᱠᱡᱟᱢ ᱨᱮᱦᱚᱸ ᱢᱤᱫᱴᱟᱝ ᱚᱞ ᱪᱤᱠᱤ ᱛᱮ ᱱᱤᱛᱚᱜ ᱱᱮᱛᱟᱨ ᱮᱠᱡᱟᱢ ᱨᱮ, ᱮᱠᱡᱟᱢ ᱪᱟᱹᱞᱩᱜ ᱠᱟᱱᱟ᱾ ᱢᱮᱱᱫᱚ ᱚᱱᱟ ᱦᱚᱸ ᱢᱤᱫᱴᱟᱝ ᱚᱯᱥᱚᱱᱟᱞ ᱢᱤᱫ ᱦᱚᱲᱮ ᱫᱚᱦᱚ ᱫᱟᱲᱮᱭᱟᱜᱼᱟ᱾ ᱪᱤᱠᱤ ᱛᱮ ᱢᱟᱱᱮ ᱯᱟᱲᱦᱟᱣ ᱯᱟᱥ ᱠᱟᱛᱮ ᱠᱚᱞᱮᱠᱴᱚᱨ ᱮ ᱵᱮᱱᱟᱣ ᱫᱟᱲᱮᱭᱟᱜᱼᱟ᱾ ᱥᱮ ᱵᱟᱝ? ᱟᱢ ᱦᱤᱱᱫᱤ, ᱤᱝᱞᱤᱥ, ᱥᱚᱝᱥᱠᱨᱤᱛ ᱛᱮ ᱵᱟᱢ ᱮᱢ ᱨᱮᱦᱚᱸ ᱴᱷᱤᱠ ᱜᱮᱭᱟ, ᱟᱢ ᱪᱤᱠᱤ ᱛᱮ ᱚᱞ ᱠᱟᱛᱮ ᱦᱚᱸ IAS officer ᱮᱢ ᱵᱮᱱᱟᱣ ᱫᱟᱲᱮᱭᱟᱜᱼᱟ᱾ ᱢᱮᱱᱠᱷᱟᱱ ᱵᱟᱹᱱᱩᱜ ᱦᱚᱲ ᱟᱵᱚᱣᱟᱜ᱾ ᱟᱢ ᱢᱟ ᱤᱝᱞᱤᱥ ᱛᱮᱜᱮᱢ ᱯᱟᱲᱦᱟᱜ, ᱤᱝᱞᱤᱥ ᱛᱮ ᱯᱟᱲᱦᱟᱣ ᱞᱮᱱᱟ ᱜᱮ ᱠᱚᱞᱮᱠᱴᱚᱨ ᱫᱚᱢ ᱵᱮᱱᱟᱣ ᱫᱟᱲᱮᱭᱟᱜᱼᱟ᱾ ᱠᱟᱛᱷᱟ ᱦᱩᱭᱩᱜ ᱠᱟᱱᱟ ᱱᱚᱜᱼᱚᱭ ᱱᱚᱝᱠᱟ᱾ ᱛᱚ ᱱᱤᱛ ᱢᱟ ᱡᱟᱦᱟᱸ ᱱᱤᱛ ᱟᱜᱟᱢ ᱨᱮᱱ ᱦᱚᱲ, ᱱᱚᱣᱟ ᱠᱚ ᱵᱷᱤᱰᱤᱭᱳ ᱫᱚ ᱚᱠᱚᱭ ᱠᱚ ᱯᱚᱞᱚᱢ ᱟᱠᱟᱱᱟ, ᱚᱠᱚᱭ ᱠᱚᱣᱟᱜ ᱮᱡᱽ, ᱩᱱᱠᱩ ᱵᱟᱠᱷᱨᱟ ᱫᱚ ᱵᱟᱝ, ᱥᱯᱮᱥᱟᱞᱤ ᱱᱚᱣᱟ ᱠᱚ ᱵᱷᱤᱰᱤᱭᱳ ᱫᱚ ᱡᱟᱦᱟᱸᱭ ᱦᱚᱲ ᱱᱤᱛᱚᱜ ᱵᱚᱱ ᱦᱟᱨᱟ ᱵᱩᱨᱩᱜ ᱠᱟᱱᱟ, ᱱᱤᱛᱚᱜ ᱱᱤᱭᱩ ᱡᱮᱱᱟᱨᱮᱥᱚᱱ, ᱡᱟᱦᱟᱸᱭ ᱠᱤ ᱢᱟᱲᱟᱝ ᱥᱮᱫ ᱵᱚᱱ ᱟᱵᱚ ᱦᱟᱸᱜ ᱱᱚᱣᱟ ᱥᱟᱶᱛᱟ ᱤᱫᱤ ᱠᱟᱛᱮ ᱟᱵᱚ ᱵᱚᱱ ᱜᱚᱨᱵᱟ, ᱩᱱᱠᱩ ᱵᱟᱠᱷᱨᱟ ᱱᱚᱣᱟ ᱵᱷᱤᱰᱤᱭᱳ ᱠᱚᱫᱚ ᱧᱮᱞ ᱞᱮᱠᱷᱟᱱ ᱠᱤᱪᱷᱩ ᱵᱟᱨ ᱯᱮ ᱯᱚᱫ ᱠᱟᱛᱷᱟ ᱵᱟᱲᱟᱭ ᱫᱟᱲᱮᱭᱟᱜᱼᱟ ᱯᱮ ᱡᱮ ᱥᱟᱹᱨᱤ ᱨᱮ ᱪᱮᱫ ᱠᱟᱱᱟ ᱡᱤᱱᱤᱥ ᱫᱚ, ᱥᱮ ᱵᱟᱝ? ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ᱾ ᱟᱨ ᱢᱤᱫᱴᱮᱱ ᱵᱷᱤᱰᱤᱭᱳ ᱨᱮ ᱦᱟᱸᱜ ᱧᱮᱯᱮᱞ ᱦᱩᱭᱩᱜᱼᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾